ᱥᱟᱱᱟᱢ ᱠᱚ ᱡᱚᱦᱟᱨ᱾ ᱟᱨ ᱟᱯᱮ ᱯᱮ ᱧᱮᱞᱮᱫᱼᱟ ᱵᱟᱞᱮ ᱥᱟᱠᱟᱢ᱾ ᱱᱤᱛᱚᱜ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱵᱟᱝᱨᱤᱯᱩᱥᱤ ᱵᱚᱱᱚᱛ ᱨᱮᱱᱟᱜ ᱢᱮᱱᱫᱚ LK degree college ᱨᱮ᱾ ᱟᱨ ᱡᱟᱦᱟᱸ LK ᱡᱟᱦᱟᱸ ᱰᱤᱜᱽᱨᱤ ᱠᱚᱞᱮᱡᱽ ᱢᱮᱱᱟᱜ ᱟᱠᱟᱫᱟ, ᱱᱚᱰᱮ ᱡᱟᱦᱟᱸ ᱜᱮᱥᱴ ᱞᱮᱠᱪᱟᱨ ᱪᱮ ᱯᱮᱲᱟ ᱜᱟᱞᱚᱪᱤᱭᱟᱹ ᱡᱟᱦᱟᱸᱭ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱵᱚᱱ ᱨᱚᱯᱚᱲᱟ᱾ ᱢᱮᱱᱫᱚ ᱦᱚᱞᱟᱱᱟᱜ ᱫᱤᱱ ᱨᱮ ᱢᱤᱫ ᱪᱤᱛᱟᱹᱨ ᱵᱚᱱ ᱧᱮᱞ ᱞᱮᱜᱼᱟ, ᱡᱟᱦᱟᱸ ᱞᱮᱠᱟ ᱯᱩᱨᱤ ᱡᱤᱞᱟᱯᱟᱲᱟᱜ ᱛᱟᱹᱨᱤ ᱛᱮ ᱢᱤᱫ ᱟᱣᱟᱨᱰ ᱠᱤᱱ ᱧᱟᱢ ᱞᱮᱫ ᱛᱟᱦᱮᱸᱫ᱾ ᱟᱨ ᱵᱤᱨᱥᱟᱹ ᱢᱩᱱᱰᱟᱹ ᱦᱟᱜ ᱡᱟᱦᱟᱸ ᱡᱚᱭᱚᱱᱛᱤ ᱛᱟᱦᱮᱸ ᱠᱟᱱᱟ, ᱱᱚᱣᱟ ᱵᱤᱨᱥᱟᱹ ᱢᱩᱱᱰᱟᱹ ᱦᱟᱜ ᱡᱚᱭᱚᱱᱛᱤ ᱨᱮ ᱟᱹᱫᱤᱵᱟᱹᱥᱤ ᱜᱚᱨᱚᱵᱽ ᱨᱮᱱᱟᱝ ᱢᱤᱫᱴᱟᱝ ᱯᱩᱨᱚᱥᱠᱨᱤᱛᱚ ᱟᱠᱟᱫ ᱠᱤᱱᱟ ᱠᱚ ᱛᱮᱦᱮᱧ, ᱡᱟᱦᱟᱸ ᱞᱮᱠᱟ ᱥᱤᱫᱷᱟᱹ ᱵᱚᱱ ᱧᱮᱞᱮᱫ ᱛᱟᱦᱮᱸᱫ, ᱡᱟᱦᱟᱸ ᱵᱷᱤᱡᱩᱣᱟᱞ ᱨᱮ ᱡᱟᱦᱟᱸ ᱞᱮ ᱧᱮᱞ ᱦᱚᱪᱚᱭᱮᱫ ᱯᱮ, ᱥᱟᱭᱤᱰ ᱨᱮ ᱡᱟᱦᱟᱸ ᱢᱤᱫᱴᱟᱝ ᱱᱚᱣᱟ ᱵᱮᱣᱨᱟ ᱥᱟᱠᱟᱢ ᱡᱟᱦᱟᱸ ᱞᱮᱠᱟ ᱵᱚᱱ ᱧᱮᱞ ᱦᱚᱪᱚᱭᱮᱫ ᱵᱮᱱᱟ, ᱥᱤᱫᱷᱟᱹ ᱵᱚᱱ ᱧᱮᱞᱮᱫ ᱛᱟᱦᱮᱸᱫ ᱯᱩᱨᱤ ᱠᱷᱚᱱ ᱢᱤᱫᱴᱟᱝ ᱟᱞᱮ ᱪᱤᱴᱷᱤ ᱡᱟᱦᱟᱸ ᱞᱮᱠᱟ ᱠᱚ ᱡᱟᱹᱨᱤ ᱟᱠᱟᱫᱟ ᱟᱨ ᱡᱟᱦᱟᱸ ᱞᱮᱠᱟ ᱠᱚᱞᱮᱠᱴᱚᱨ ᱛᱟᱹᱨᱤ ᱛᱮ ᱡᱟᱦᱟᱸ ᱢᱤᱫᱴᱟᱝ ST SC development ᱢᱮᱱᱫᱚ ᱡᱟᱦᱟᱸ ᱣᱮᱞᱯᱷᱮᱭᱟᱨ ᱰᱤᱯᱟᱨᱴᱢᱮᱱᱴ ᱢᱮᱱᱟᱜᱼᱟ, ᱱᱚᱣᱟ ᱰᱤᱯᱟᱨᱴᱢᱮᱱᱴ ᱛᱟᱹᱨᱤ ᱛᱮ ᱱᱮᱣᱛᱟ ᱜᱤᱨᱟᱹ ᱥᱤᱫᱷᱟᱹ ᱥᱮᱴᱮᱨᱟᱫ ᱠᱤᱱ ᱛᱟᱦᱮᱸᱫ᱾ ᱟᱨ ᱱᱚᱣᱟ ᱱᱮᱣᱛᱟ ᱜᱤᱨᱟᱹ ᱧᱟᱢ ᱛᱟᱭᱚᱢ ᱥᱤᱫᱷᱟᱹ ᱯᱩᱨᱤ ᱠᱤᱱ ᱥᱮᱴᱮᱨ ᱞᱮᱱᱟ᱾ ᱟᱨ ᱪᱮᱫ ᱞᱮᱠᱟᱱᱟᱜ ᱛᱮᱦᱮᱧ ᱥᱤᱫᱷᱟᱹ ᱵᱚᱱ ᱧᱮᱞᱮᱫ ᱠᱟᱱ ᱛᱟᱦᱮᱸᱫ ᱚᱸᱰᱮ ᱛᱮᱦᱮᱧ ᱢᱟᱹᱱ ᱥᱤᱨᱯᱷᱟᱹ ᱛᱮᱠᱚ ᱥᱤᱨᱯᱷᱟᱹ ᱠᱮᱫ ᱠᱤᱱᱟ᱾ ᱟᱨ ᱱᱚᱣᱟ ᱠᱚ ᱤᱫᱤ ᱠᱟᱛᱮ ᱜᱟᱹᱦᱤᱨ ᱵᱚᱱ ᱜᱟᱯᱟᱞ ᱢᱟᱨᱟᱣᱟ᱾ ᱥᱤᱫᱷᱟᱹ ᱢᱟᱲᱟᱝ ᱛᱮᱠᱤᱱ ᱢᱮᱱᱟᱜ ᱠᱤᱱᱟ ᱟᱨ ᱩᱱᱠᱤᱱᱟᱜ ᱢᱚᱪᱟ ᱠᱷᱚᱱ ᱥᱤᱫᱷᱟᱹ ᱠᱟᱛᱷᱟ ᱵᱚᱱ ᱟᱸᱡᱚᱢᱟ᱾ ᱟᱨ ᱢᱮᱰᱟᱢ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭ᱾ ᱥᱟᱱᱟᱢ ᱠᱚ ᱡᱚᱦᱟᱨ ᱜᱮ᱾ ᱤᱧ ᱦᱩᱭᱩᱜ ᱠᱟᱹᱱᱟᱹᱧ ᱢᱤᱱᱚᱛᱤ ᱵᱟᱥᱠᱮ, LK college ᱵᱟᱝᱨᱤᱯᱚᱥᱤ ᱨᱤᱱᱤᱡ ᱢᱤᱫ ᱜᱟᱞᱚᱪᱤᱭᱟᱹ᱾ ᱚᱱᱟ ᱦᱤᱥᱟᱹᱵ ᱛᱮᱜᱮ ᱡᱮᱦᱮᱛᱩ ᱥᱟᱱᱛᱟᱲᱤ ᱜᱟᱞᱚᱪᱤᱭᱟᱹ ᱦᱤᱥᱟᱹᱵ ᱛᱮ ᱤᱧ ᱢᱤᱱᱟᱹᱧᱟ LK college ᱨᱮ, ᱚᱱᱟ ᱦᱤᱥᱟᱹᱵ ᱛᱮᱜᱮ ᱤᱧ ᱯᱩᱨᱤ ᱡᱤᱞᱟᱹ ᱯᱟᱲᱮ ᱦᱚᱦᱚ ᱟᱹᱫᱤᱧ ᱛᱟᱦᱮᱱ᱾ ᱤᱧ ᱦᱚᱸ ᱩᱱᱟᱹᱜ ᱨᱟᱹᱥᱠᱟᱹᱧ ᱵᱩᱡᱷᱟᱹᱣ ᱠᱮᱫᱟ ᱠᱤ ᱤᱧ ᱦᱚᱸ ᱢᱤᱫ ᱫᱤᱱ ᱯᱩᱨᱤ ᱱᱚᱣᱟ ᱤᱫᱤ ᱠᱟᱛᱮᱧ ᱥᱮᱴᱮᱨᱚᱜᱼᱟ ᱢᱮᱱᱛᱮ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ ᱟᱨᱤᱧ ᱪᱟᱞᱟᱣ ᱮᱱᱟ ᱟᱨ ᱚᱸᱰᱮ ᱥᱮᱱ ᱠᱟᱛᱮ ᱤᱧᱟᱹᱜ ᱥᱤᱨᱯᱟᱹᱧ ᱟᱹᱜᱩ ᱠᱮᱫᱟ᱾ ᱟᱭᱢᱟ ᱦᱚᱲ ᱠᱚ ᱞᱟᱹᱭᱟ ᱚᱞᱪᱤᱠᱤ ᱪᱮ ᱥᱟᱱᱛᱟᱲᱤ ᱯᱟᱹᱨᱥᱤ ᱚᱞᱪᱤᱠᱤ ᱛᱮ ᱯᱟᱲᱦᱟᱣ ᱞᱮᱠᱷᱟᱱ ᱪᱮᱫ ᱠᱚ ᱧᱟᱢᱚᱜᱼᱟ, ᱪᱮᱫ ᱠᱚ ᱵᱟᱝ ᱧᱟᱢᱚᱜᱼᱟ, ᱱᱚᱣᱟ ᱠᱟᱛᱷᱟ ᱟᱹᱰᱤ ᱥᱚᱠᱛᱚ ᱠᱩᱠᱞᱤ ᱦᱤᱡᱩᱜᱼᱟ᱾ ᱪᱮ ᱱᱤᱛ ᱫᱷᱟᱹᱨᱤᱡ ᱦᱚᱸ ᱟᱹᱛᱩ ᱫᱤᱥᱚᱢ ᱨᱮ ᱱᱚᱝᱠᱟᱱᱟᱜ ᱠᱟᱛᱷᱟ ᱛᱟᱦᱮᱱ ᱜᱮᱭᱟ ᱡᱮ ᱥᱟᱱᱛᱟᱲᱤ ᱛᱮ ᱯᱟᱲᱦᱟᱣ ᱞᱮᱱᱠᱷᱟᱱ ᱥᱟᱱᱛᱟᱲ ᱛᱮᱜᱮᱢ ᱪᱟᱹᱠᱨᱤᱭᱟ, ᱟᱨ ᱮᱴᱟᱜᱟᱜ ᱪᱟᱹᱠᱨᱤ ᱵᱟᱝ ᱜᱟᱱᱚᱜᱚᱜᱼᱟ, ᱪᱮ ᱥᱟᱱᱛᱟᱲ ᱯᱟᱲᱦᱟᱣ ᱠᱟᱛᱮ ᱪᱮᱫ ᱦᱚᱸ ᱵᱟᱝ ᱧᱟᱢᱚᱜᱼᱟ, ᱱᱚᱝᱠᱟᱱᱟᱜ ᱠᱷᱟᱥ ᱠᱟᱛᱮ ᱟᱹᱛᱩ ᱫᱤᱥᱚᱢ ᱠᱚᱨᱮ ᱱᱚᱣᱟ ᱠᱚ ᱞᱟᱹᱭᱟ᱾ ᱟᱢ ᱪᱮᱫ ᱞᱮᱠᱟᱢ ᱵᱩᱡᱷᱟᱹᱣᱟ ᱱᱚᱣᱟ ᱠᱚ ᱤᱫᱤ ᱠᱟᱛᱮ? ᱤᱧ ᱦᱚᱸ ᱱᱚᱣᱟ ᱠᱟᱛᱷᱟ ᱟᱸᱡᱚᱢ ᱠᱟᱛᱮ ᱟᱹᱰᱤ ᱫᱩᱠ ᱜᱤᱧ ᱵᱩᱡᱷᱟᱹᱣᱟ᱾ ᱟᱵᱚᱨᱮᱱ ᱦᱚᱲ ᱱᱤᱛ ᱦᱟᱹᱵᱤᱡ ᱛᱮᱦᱚᱸ ᱱᱚᱣᱟ ᱠᱟᱛᱷᱟ ᱢᱮᱱᱟᱜ ᱜᱮᱛᱟ ᱠᱚᱣᱟ, ᱤᱧ ᱥᱟᱱᱛᱟᱲ ᱛᱮ ᱯᱟᱲᱦᱟᱣ ᱠᱟᱛᱮ ᱪᱮᱫ ᱤᱧ ᱧᱟᱢᱟ? ᱤᱧ ᱩᱱᱠᱩ ᱜᱮ ᱤᱧᱟᱹᱜ ᱥᱟᱸᱫᱮᱥ ᱮᱢ ᱥᱟᱱᱟᱧᱟ ᱡᱮ ᱟᱯᱮ ᱩᱰᱤᱭᱟᱹ ᱛᱮ ᱦᱩᱭᱩᱜ, ᱤᱝᱞᱤᱥ ᱛᱮ ᱦᱩᱭᱩᱜ, ᱯᱟᱲᱦᱟᱣ ᱠᱟᱛᱮ ᱪᱮᱫ ᱯᱮ ᱧᱟᱢᱮᱜᱼᱟ? ᱡᱩᱫᱤ ᱤᱧᱤᱧ ᱠᱩᱞᱤ ᱯᱮᱭᱟ, ᱮᱱᱠᱷᱟᱱ ᱱᱚᱣᱟ ᱦᱚᱸ ᱢᱤᱫᱴᱟᱝ ᱤᱧ ᱞᱟᱹᱜᱤᱫ ᱛᱮ ᱠᱚᱥᱪᱮᱱ ᱛᱟᱦᱮᱱ ᱠᱟᱱ ᱜᱮᱭᱟ, ᱚᱱᱟ ᱨᱮ ᱪᱮᱫ ᱯᱮ ᱧᱟᱢᱮᱜᱼᱟ? ᱚᱱᱟ ᱠᱷᱚᱱ ᱢᱚᱬᱮ ᱜᱩᱱ ᱛᱮ ᱱᱚᱣᱟ ᱥᱟᱱᱛᱟᱲ ᱨᱮ ᱯᱟᱲᱦᱟᱣ ᱠᱟᱛᱮ ᱦᱚᱸ ᱟᱯᱮ ᱯᱮ ᱧᱟᱢ ᱫᱟᱲᱮᱭᱟᱜᱼᱟ᱾ ᱪᱮᱫᱟᱜ ᱥᱮ ᱚᱱᱟ ᱨᱮ ᱯᱟᱲᱦᱟᱣ ᱠᱟᱛᱮ ᱫᱚ ᱟᱯᱮ ᱥᱚᱢᱟᱡᱽ ᱠᱤ ᱟᱯᱮᱭᱟᱜ ᱥᱟᱶᱛᱟ ᱵᱤᱥᱚᱭ ᱛᱮ ᱪᱮᱫ ᱦᱚᱸ ᱵᱟᱯᱮ ᱧᱟᱢ ᱫᱟᱲᱮᱭᱟᱜᱼᱟ᱾ ᱮᱴᱟᱜ ᱦᱚᱲᱟᱜ ᱥᱟᱶᱛᱟ ᱯᱮ ᱯᱟᱲᱦᱟᱜᱼᱟ, ᱮᱴᱟᱜ ᱦᱚᱲᱟᱜ ᱥᱚᱢᱟᱡᱽ ᱨᱮᱱᱟᱜ ᱫᱚᱨᱭᱟ ᱨᱮᱯᱮ ᱯᱟᱭᱨᱟᱜᱼᱟ᱾ ᱮᱱᱠᱷᱟᱱ ᱡᱩᱫᱤ ᱟᱢᱟᱜ ᱥᱟᱶᱛᱟ, ᱟᱢᱟᱜ ᱥᱚᱢᱟᱡᱽ, ᱟᱢᱟᱜ ᱪᱤᱠᱤ ᱟᱢᱮᱢ ᱫᱩᱞᱟᱹᱲᱟᱜᱼᱟ, ᱮᱱᱠᱷᱟᱱ ᱫᱚ ᱚᱱᱟ ᱵᱷᱤᱛᱤᱨ ᱨᱮ ᱟᱢ ᱟᱹᱰᱤ ᱜᱟᱱ ᱜᱮᱢ ᱧᱟᱢ ᱫᱟᱲᱮᱭᱟᱜᱼᱟ᱾ ᱱᱚᱣᱟ ᱦᱤᱥᱟᱹᱵ ᱛᱤᱧ ᱢᱮᱱᱟ, ᱪᱤᱠᱤ ᱯᱟᱲᱦᱟᱣ ᱠᱟᱛᱮ ᱡᱟᱦᱟᱸᱭ ᱠᱩᱠᱞᱤ ᱠᱟᱱᱟ ᱪᱮᱫ ᱮᱢ ᱧᱟᱢᱟ, ᱟᱢ ᱫᱟᱲᱮᱭᱟᱜᱼᱟ ᱠᱤ ᱥᱟᱶᱛᱟ ᱨᱮ ᱯᱟᱲᱦᱟᱣ ᱠᱟᱛᱮ ᱵᱟᱝ ᱪᱤᱠᱤ ᱨᱮ ᱯᱟᱲᱦᱟᱣ ᱠᱟᱛᱮ ᱪᱮᱫ ᱧᱟᱢᱚᱜᱼᱟ ᱢᱮᱱᱛᱮ᱾ ᱟᱨ ᱡᱟᱦᱟᱸ ᱞᱮᱠᱟ ᱵᱚᱱ ᱵᱟᱲᱟᱭ ᱜᱚᱫ ᱟᱠᱟᱫ, ᱛᱮᱦᱮᱧ ᱢᱟᱹᱱ ᱥᱤᱨᱯᱟᱹ ᱡᱟᱦᱟᱸ ᱧᱟᱢ ᱟᱠᱟᱱᱟ, ᱵᱷᱟᱹᱜᱤ ᱢᱮᱱᱫᱚ ᱛᱮᱦᱮᱧ ᱥᱟᱱᱛᱟᱲᱤ ᱯᱟᱹᱨᱥᱤ ᱛᱮ ᱛᱮᱦᱮᱧ ᱜᱮᱥᱴ ᱞᱮᱠᱪᱟᱨ ᱢᱮᱱᱟᱜ ᱟᱠᱟᱫ ᱵᱤᱱᱟ᱾ ᱥᱟᱱᱛᱟᱲᱤ ᱥᱮᱪᱮᱫ ᱪᱮ ᱥᱟᱱᱛᱟᱲᱤ ᱯᱟᱹᱨᱥᱤ ᱛᱮ ᱥᱮᱬᱟ ᱞᱟᱹᱜᱤᱫ ᱪᱮ ᱚᱞᱚᱜ ᱯᱟᱲᱦᱟᱣ ᱠᱩᱨᱩᱢᱩᱴᱩ ᱞᱟᱹᱜᱤᱫ ᱚᱠᱟ ᱫᱷᱟᱯ ᱠᱷᱚᱱ ᱵᱤᱱ ᱮᱦᱚᱵ ᱠᱮᱜᱼᱟ ᱟᱨ ᱪᱮᱫ ᱞᱮᱠᱟ ᱵᱤᱱ, ᱟᱹᱵᱤᱱᱟᱜ ᱱᱚᱣᱟ ᱨᱮ ᱨᱟᱱᱟᱠᱟᱵ ᱪᱮᱫ ᱞᱮᱠᱟ ᱛᱟᱦᱮᱸ ᱠᱟᱱᱟ, ᱱᱚᱣᱟ ᱨᱮᱱᱟᱜ ᱞᱟᱲᱟᱣ ᱪᱮᱫ ᱞᱮᱠᱟ ᱛᱟᱦᱮᱸ ᱠᱟᱱᱟ ᱟᱨ ᱪᱮᱫ ᱠᱚ ᱟᱱᱟᱴ ᱠᱚ ᱛᱟᱦᱮᱸ ᱠᱟᱱᱟ ᱟᱨ ᱚᱠᱟ ᱚᱠᱛᱚ ᱠᱷᱚᱱ ᱚᱞᱪᱤᱠᱤ ᱵᱤᱱ ᱯᱟᱲᱦᱟᱣ ᱮᱱᱛᱮ ᱵᱟᱹᱭ ᱵᱟᱹᱭ ᱛᱮ ᱱᱚᱣᱟ ᱞᱮᱵᱮᱞ ᱫᱷᱟᱹᱨᱤᱡ ᱵᱤᱱ ᱥᱮᱴᱮᱨ ᱮᱱᱟ? ᱟᱸᱡᱚᱢ ᱛᱚ ᱤᱧ ᱦᱚᱸ ᱟᱹᱰᱤ ᱫᱤᱱ ᱠᱷᱚᱱ ᱜᱤᱧ ᱟᱸᱡᱚᱢ ᱟᱠᱟᱫ ᱟᱵᱚᱣᱟᱜ ᱪᱤᱠᱤ ᱢᱮᱱᱟᱜ ᱢᱮᱱᱛᱮ, ᱤᱧ ᱦᱩᱰᱤᱧ ᱠᱷᱚᱱ ᱜᱤᱧ ᱟᱸᱡᱚᱢ ᱟᱠᱟᱫ᱾ ᱛᱚ ᱢᱟᱲᱟᱝ ᱫᱚ ᱤᱧᱟᱹᱜ ᱜᱚᱨᱚᱡᱽ ᱫᱩᱞᱟᱹᱲ ᱩᱱᱟᱹᱜ ᱵᱟᱭ ᱛᱟᱦᱮᱸ ᱠᱟᱱᱟ, ᱪᱮᱫᱟᱜ ᱥᱮ ᱤᱧ ᱦᱚᱸ ᱵᱟᱹᱧ ᱵᱟᱲᱟᱭ ᱛᱟᱦᱮᱱ ᱪᱤᱠᱤ ᱫᱚ ᱪᱮᱫ ᱠᱟᱱᱟ ᱢᱮᱱᱛᱮ᱾ ᱡᱚᱠᱷᱚᱱ ᱟᱞᱮ ᱟᱹᱛᱩ ᱠᱚᱨᱮ ᱚᱱᱠᱟ, ᱢᱟᱲᱟᱝ ᱢᱟ ᱱᱚᱝᱠᱟ ᱠᱚ ᱯᱟᱲᱦᱟᱜ ᱠᱟᱱ ᱛᱟᱦᱮᱱ ᱠᱤ ᱦᱟᱭᱟᱨ ᱞᱮᱭᱟᱨ ᱱᱚᱝᱠᱟ ᱟᱹᱛᱩ ᱠᱚᱨᱮ ᱠᱚ ᱯᱟᱲᱦᱟᱣ ᱵᱟᱲᱟᱜ ᱠᱟᱱ ᱛᱟᱦᱮᱱ᱾ ᱛᱟᱨᱯᱚᱨᱮ ᱤᱧ ᱡᱚᱠᱷᱚᱱ ᱦᱳᱥᱴᱮᱞ ᱠᱚ ᱤᱫᱤ ᱦᱚᱴᱚ ᱠᱟᱹᱫᱤᱧᱟ ᱯᱟᱲᱦᱟᱜ ᱞᱟᱹᱜᱤᱫ ᱛᱮ, ᱫᱤᱠᱩ ᱦᱳᱥᱴᱮᱞ ᱠᱚ ᱤᱫᱤ ᱦᱚᱴᱚ ᱠᱟᱹᱫᱤᱧᱟ᱾ ᱚᱱᱟ ᱯᱚᱨᱮ ᱚᱲᱟᱜ ᱨᱮ ᱦᱮᱡ ᱠᱟᱛᱮ ᱤᱧ ᱦᱚᱸ ᱟᱭᱳᱼᱵᱟᱵᱟ ᱴᱷᱮᱱ ᱠᱷᱚᱱ ᱜᱮ ᱵᱟᱹᱲᱛᱤ ᱯᱨᱮᱨᱚᱱᱟ ᱫᱚᱧ ᱧᱟᱢ ᱠᱮᱜᱼᱟ ᱠᱤ ᱱᱚᱣᱟ ᱤᱫᱤ ᱠᱟᱛᱮ ᱟᱵᱚ ᱦᱚᱸᱵᱚ ᱪᱮᱫᱟ ᱢᱮᱱᱛᱮ, ᱱᱚᱣᱟ ᱫᱚ ᱟᱵᱚᱣᱟᱜ ᱠᱟᱱᱟ ᱢᱮᱱᱛᱮ ᱠᱷᱩᱫ ᱵᱟᱵᱟ ᱜᱮ ᱢᱮᱛᱟᱫᱤᱧ ᱛᱟᱦᱮᱱ᱾ ᱟᱨ ᱵᱟᱵᱟᱣᱟᱜ ᱠᱟᱛᱷᱟ ᱤᱫᱤ ᱠᱟᱛᱮ ᱜᱮ ᱛᱮᱦᱮᱧ ᱤᱧ ᱪᱤᱠᱤᱧ ᱥᱟᱵ ᱟᱠᱟᱜᱼᱟ, ᱪᱤᱠᱤᱧ ᱟᱯᱱᱟᱨ ᱟᱠᱟᱜᱼᱟ᱾ ᱟᱨ ᱵᱟᱵᱟᱣᱟᱜ ᱤᱫᱤ ᱠᱷᱟᱹᱛᱤᱨ ᱛᱮᱜᱮ ᱤᱧ ᱪᱤᱠᱤ ᱛᱮᱦᱮᱧ ᱤᱧᱮ ᱫᱩᱞᱟᱹᱲᱟᱹᱧ ᱠᱟᱱᱟ᱾ ᱤᱧ ᱡᱟᱦᱟᱸ ᱛᱤᱱᱟᱹᱜ ᱤᱧ ᱫᱩᱞᱟᱹᱲ ᱟᱠᱟᱫᱮᱭᱟ, ᱪᱤᱠᱤ ᱱᱤᱛᱚᱜ ᱤᱧᱮ ᱫᱩᱞᱟᱹᱲᱟᱹᱧ ᱠᱟᱱᱟ ᱠᱤ ᱟᱢ ᱪᱤᱠᱤ ᱨᱮᱢ ᱪᱟᱞᱟᱣ ᱞᱮᱱᱠᱷᱟᱱ ᱟᱢ ᱪᱮᱫ ᱮᱢ ᱧᱟᱢᱟ ᱢᱮᱱᱛᱮ ᱪᱤᱠᱤ ᱛᱮᱦᱮᱧ ᱤᱧᱮ ᱞᱟᱹᱭᱟᱹᱧ ᱠᱟᱱᱟ᱾ ᱤᱧ ᱫᱚ ᱦᱟᱭᱟᱨ ᱞᱮᱭᱟᱨ ᱜᱤᱧ ᱮᱢ ᱞᱮᱫ ᱛᱟᱦᱮᱸᱫ᱾ ᱦᱟᱭᱟᱨ ᱞᱮᱭᱟᱨ ᱮᱢ ᱞᱮᱫ ᱟᱹᱧ ᱨᱟᱭᱨᱚᱝᱯᱩᱨ ᱟᱥᱮᱠᱟ ᱠᱷᱚᱱ᱾ ᱛᱟᱨᱯᱚᱨᱮ ᱚᱱᱟ ᱯᱚᱨᱮ ᱤᱧ +2 ᱯᱟᱥ ᱟᱣᱩᱴ ᱛᱟᱭᱚᱢ, ᱛᱟᱨᱯᱚᱨᱮ ᱧᱮᱞ ᱠᱮᱜ ᱟᱹᱧ ᱠᱤ ᱚᱴᱳᱱᱚᱢᱟᱥ ᱠᱚᱞᱮᱡᱽ ᱨᱮ ᱟᱸᱡᱚᱢ ᱠᱮᱜ ᱟᱹᱧ, ᱢᱟᱲᱟᱝ ᱫᱚ ᱤᱧ ᱵᱟᱹᱧ ᱵᱟᱲᱟᱭ ᱛᱟᱦᱮᱱ, ᱪᱮᱫᱟᱜ ᱥᱮ ᱤᱧᱟᱹᱜ ᱠᱷᱚᱡᱽ ᱠᱷᱚᱵᱚᱨ ᱩᱱᱟᱹᱜ ᱵᱟᱭ ᱛᱟᱦᱮᱸ ᱠᱟᱱᱟ᱾ ᱛᱚ ᱚᱱᱠᱟᱜᱮ ᱵᱟᱵᱟ ᱜᱮ ᱟᱸᱡᱚᱢ ᱠᱮᱜᱼᱟ, ᱵᱟᱵᱟ ᱟᱸᱡᱚᱢ ᱠᱟᱛᱮ ᱢᱤᱛᱟᱹᱧ ᱠᱟᱱᱟ, "ᱵᱟᱝᱟ, ᱟᱢ ᱚᱸᱰᱮ +3 ᱨᱮ ᱥᱟᱱᱛᱟᱲ ᱦᱮᱡ ᱟᱠᱟᱱᱟ, ᱟᱢ ᱮᱴᱟᱜ ᱥᱟᱵᱡᱮᱠᱴ ᱟᱞᱚᱢ ᱤᱫᱤᱭᱟ, ᱚᱞᱪᱤᱠᱤ ᱜᱮ ᱤᱫᱤ ᱢᱮ᱾" ᱛᱟᱨᱯᱚᱨᱮ ᱚᱱᱟ ᱯᱚᱨᱮ ᱤᱧ ᱠᱷᱩᱫ ᱪᱟᱞᱟᱣ ᱠᱟᱛᱮ ᱚᱸᱰᱮᱧ ᱵᱩᱡᱷᱟᱹᱣ ᱵᱟᱲᱟ ᱠᱮᱫ ᱠᱚᱣᱟ, ᱵᱩᱡᱷᱟᱹᱣ ᱵᱟᱲᱟ ᱠᱟᱛᱮ ᱚᱸᱰᱮ ᱠᱚ, ᱤᱧ ᱟᱰᱢᱤᱥᱚᱱ ᱮᱱᱟᱹᱧ᱾ ᱟᱰᱢᱤᱥᱚᱱ ᱮᱱᱟᱹᱧ ᱚᱸᱰᱮ ᱜᱮ, +3 ᱟᱰᱢᱤᱥᱚᱱ ᱠᱟᱛᱮ ᱚᱸᱰᱮ ᱜᱤᱧ ᱯᱤᱡᱤ ᱠᱮᱜᱼᱟ᱾ ᱯᱤᱡᱤ ᱛᱟᱭᱚᱢ ᱱᱤᱛᱚᱜ ᱱᱚᱜᱼᱚ ᱱᱚᱣᱟᱧ ᱠᱟᱹᱢᱤ ᱠᱟᱱᱟ, ᱡᱮ ᱤᱧ ᱦᱚᱸ ᱢᱤᱫᱴᱟᱝ ᱜᱟᱞᱚᱪᱤᱭᱟᱹ ᱞᱮᱠᱟᱛᱮ ᱢᱮᱱᱟᱜ ᱟᱠᱟᱫᱤᱧᱟ᱾ ᱛᱚ ᱤᱧ ᱟᱹᱰᱤ ᱨᱟᱹᱥᱠᱟᱹᱧ ᱵᱩᱡᱷᱟᱹᱣᱟ᱾ ᱛᱤᱱᱟᱹᱜ ᱨᱟᱹᱥᱠᱟᱹ, ᱛᱮᱦᱮᱧ ᱯᱟᱹᱴᱷᱩᱣᱟᱹ ᱠᱚ ᱟᱭᱢᱟ ᱡᱟᱭᱜᱟ ᱡᱟᱭᱜᱟ ᱨᱮᱱ ᱠᱚ ᱦᱤᱡᱩᱜ ᱠᱚᱣᱟ, ᱢᱮᱱᱫᱚ ᱟᱭᱢᱟ ᱡᱟᱭᱜᱟ ᱠᱷᱚᱱ ᱯᱟᱹᱴᱷᱩᱣᱟᱹ ᱠᱚᱠᱚ ᱦᱤᱡᱩᱜᱚᱜᱼᱟ, ᱩᱱᱠᱩ ᱟᱭᱢᱟ ᱞᱮᱠᱟ ᱠᱩᱠᱞᱤ ᱦᱚᱸ ᱛᱟᱦᱮᱱ ᱛᱟᱠᱚᱣᱟ ᱥᱟᱱᱛᱟᱲᱤ ᱥᱟᱛᱟᱢ ᱤᱫᱤ ᱠᱟᱛᱮ, ᱟᱭᱢᱟ ᱨᱚᱠᱚᱢᱟᱜ ᱠᱟᱛᱷᱟ ᱥᱟᱱᱟᱢ ᱦᱚᱲ ᱴᱷᱮᱱ ᱵᱟᱲᱟᱭ ᱵᱟᱹᱪᱩᱜ ᱟᱠᱟᱫᱟ᱾ ᱛᱮᱦᱮᱧ ᱡᱩᱫᱤ ᱱᱟᱦᱮᱞ ᱟᱬᱜᱚᱢ ᱠᱟᱛᱷᱟ, ᱚᱱᱠᱟ ᱟᱨᱦᱚᱸ ᱚᱱᱠᱟᱱ ᱜᱟᱹᱦᱤᱨ ᱫᱷᱟᱨᱟ ᱠᱟᱛᱷᱟ ᱡᱩᱫᱤ ᱵᱚᱱ ᱞᱟᱹᱭ ᱜᱚᱫᱟ, ᱱᱤᱛᱚᱜ ᱠᱷᱚᱱ ᱦᱚᱲ ᱡᱩᱣᱟᱹᱱ ᱨᱮᱱ ᱡᱟᱦᱟᱸ ᱠᱚᱲᱟ ᱠᱩᱲᱤ ᱜᱤᱫᱽᱨᱟᱹ ᱠᱚ ᱚᱱᱟ ᱵᱟᱝ ᱠᱚ ᱵᱩᱡᱷᱟᱹᱣ ᱧᱟᱢ ᱫᱟᱲᱮᱭᱟᱜᱼᱟ᱾ ᱤᱧ ᱨᱮᱱ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱱᱤᱛ ᱦᱚᱸ ᱚᱱᱠᱟᱱ ᱯᱟᱹᱴᱷᱩᱣᱟᱹ ᱢᱮᱱᱟᱜ ᱠᱚᱣᱟ, ᱥᱟᱱᱛᱟᱲ ᱩᱱᱟᱹᱜ ᱴᱷᱤᱠ ᱥᱮ ᱵᱟᱠᱚ ᱞᱟᱹᱭ ᱫᱟᱲᱮᱭᱟᱜ ᱠᱟᱱᱟ, ᱩᱱᱟᱹᱜ ᱴᱷᱤᱠ ᱥᱮ ᱵᱟᱠᱚ ᱴᱷᱤᱠᱟᱹ ᱫᱟᱲᱮᱭᱟᱜ ᱠᱟᱱᱟ᱾ ᱥᱟᱱᱛᱟᱲ ᱨᱚᱲ ᱜᱮ ᱵᱟᱠᱚ ᱪᱮᱫ ᱟᱠᱟᱫᱼᱟ᱾ ᱤᱧ ᱫᱩᱧ ᱢᱮᱱᱟ ᱱᱚᱰᱮ ᱦᱚᱸ ᱟᱵᱚᱣᱟᱜ ᱦᱚᱸ ᱠᱤᱪᱷᱤ, ᱠᱤᱝᱵᱟ ᱱᱩᱠᱩ ᱡᱚ ᱜᱟᱨᱰᱤᱭᱟᱱ ᱟᱭᱳ ᱵᱟᱵᱟ ᱠᱚ ᱵᱟᱠᱚ ᱛᱟᱦᱮᱱ ᱠᱟᱱᱟ ᱡᱮ, ᱱᱩᱠᱩᱣᱟᱜ ᱦᱚᱸ ᱠᱤᱪᱷᱤ ᱵᱟᱹᱲᱤᱡ ᱛᱟᱦᱮᱱ ᱠᱟᱱᱟ, ᱢᱟᱱᱮ ᱱᱩᱠᱩᱣᱟᱜ ᱦᱚᱸ ᱠᱤᱪᱷᱤ ᱵᱷᱩᱞ ᱛᱟᱦᱮᱱ ᱠᱟᱱᱟ ᱡᱮ ᱮᱴᱟᱜ ᱡᱟᱹᱛᱤᱭᱟᱜ ᱠᱷᱟᱱ ᱠᱚ ᱞᱟᱹᱭ ᱪᱮᱫ ᱟᱠᱚ ᱠᱟᱱᱟ, ᱮᱱᱠᱷᱟᱱ ᱟᱵᱚᱣᱟᱜ ᱠᱷᱟᱱ ᱫᱚ ᱵᱟᱠᱚ ᱞᱟᱹᱭ ᱪᱮᱫ ᱟᱠᱚ ᱠᱟᱱᱟ᱾ ᱟᱹᱰᱤ ᱫᱩᱠ ᱵᱩᱡᱷᱟᱹᱜᱼᱟ ᱡᱮ ᱚᱠᱟ ᱞᱮᱠᱟᱱ ᱥᱟᱱᱛᱟᱲ ᱚᱲᱟᱜ ᱨᱤᱧ ᱡᱟᱱᱟᱢ ᱟᱠᱟᱱᱟ ᱤᱧ᱾ ᱤᱧ ᱜᱮ ᱥᱟᱱᱛᱟᱲ ᱨᱚᱲ ᱵᱟᱹᱧ ᱵᱟᱰᱟᱭᱟ, ᱤᱧ ᱜᱮ ᱥᱟᱱᱛᱟᱲ ᱨᱚᱲ ᱵᱟᱹᱧ ᱵᱟᱰᱟᱭᱟ, ᱟᱨ ᱜᱤᱫᱽᱨᱟᱹ ᱛᱤᱧ ᱪᱮᱫ ᱤᱧ ᱪᱮᱫ ᱟᱠᱚᱣᱟ? ᱦᱟᱯᱮᱱ ᱫᱤᱱ ᱦᱤᱡᱩᱜ ᱠᱟᱱ ᱵᱮᱲᱟ ᱨᱮ ᱟᱵᱚᱨᱮᱱ ᱜᱤᱫᱽᱨᱟᱹ ᱪᱮᱫ ᱠᱚ ᱪᱤᱠᱟᱹᱭᱟ? ᱤᱧ ᱚᱱᱟᱧ ᱟᱹᱲᱤᱥᱚᱜᱼᱟ ᱵᱮᱲᱟ ᱵᱮᱲᱟ ᱨᱮ᱾ ᱚᱞ ᱪᱤᱠᱤ ᱠᱷᱟᱹᱛᱤᱨ ᱛᱮᱦᱮᱧ ᱡᱟᱦᱟᱸ ᱞᱮᱠᱟ ᱯᱩᱨᱤ ᱫᱷᱟᱹᱨᱤᱡ ᱵᱤᱱ ᱥᱮᱴᱮᱨᱮᱱᱟ ᱟᱨ ᱯᱩᱨᱤ ᱫᱷᱟᱹᱨᱤᱡ ᱵᱤᱱ ᱪᱟᱞᱟᱣᱮᱱᱟ, ᱱᱚᱣᱟ ᱚᱞ ᱪᱤᱠᱤ ᱨᱮᱱᱟᱝ ᱢᱮᱱᱫᱚ ᱡᱟᱦᱟᱸ ᱛᱤᱱᱟᱹᱜ ᱜᱮ ᱜᱩᱱ ᱢᱮᱱᱟᱜ ᱟᱠᱟᱫᱟ, ᱱᱚᱣᱟ ᱚᱞ ᱪᱤᱠᱤ ᱵᱤᱱ ᱪᱮᱫ ᱞᱟᱜᱼᱟ ᱢᱮᱱᱛᱮ ᱛᱮᱦᱮᱧ ᱥᱟᱱᱛᱟᱲᱤ ᱯᱟᱹᱨᱥᱤ ᱵᱤᱱ ᱥᱮᱬᱟ ᱠᱮᱜᱼᱟ ᱢᱮᱱᱛᱮ ᱛᱮᱦᱮᱧ ᱟᱹᱰᱤ ᱨᱟᱹᱥᱠᱟᱹᱧ ᱯᱩᱨᱤ ᱫᱷᱟᱹᱨᱤᱡ ᱵᱤᱱ ᱥᱮᱴᱮᱨᱮᱱᱟ᱾ ᱡᱟᱦᱟᱸ ᱞᱮᱠᱟ ᱵᱤᱨᱥᱟ ᱢᱩᱱᱰᱟ ᱡᱚᱭᱚᱱᱛᱤ ᱨᱮ ᱟᱹᱵᱤᱱ ᱦᱚᱸ ᱛᱮᱦᱮᱧ ᱢᱤᱫᱴᱟᱝ ᱢᱟᱹᱱ ᱥᱟᱨᱦᱟᱣ ᱠᱚ ᱮᱢᱟᱫ ᱵᱤᱱᱟ᱾ ᱱᱚᱣᱟ ᱢᱟᱹᱱ ᱥᱟᱨᱦᱟᱣ ᱥᱮᱱᱚᱜ ᱰᱟᱦᱟᱨ ᱨᱮ ᱟᱹᱵᱤᱱ ᱛᱤᱱᱟᱹᱜ ᱠᱩᱥᱤ ᱵᱤᱱ ᱵᱩᱡᱷᱟᱹᱣᱮᱫ ᱛᱟᱦᱮᱸᱫ, ᱟᱨ ᱱᱚᱣᱟ ᱠᱚ ᱤᱫᱤ ᱠᱟᱛᱮ ᱢᱮᱱᱫᱚ ᱡᱟᱦᱟᱸ ᱛᱤᱱᱟᱹᱜ ᱜᱮ ᱥᱟᱨᱦᱟᱣ ᱦᱩᱭᱩᱜ ᱠᱟᱱᱟ, ᱟᱨ ᱡᱟᱦᱟᱸ ᱞᱮᱠᱟ ᱟᱭᱢᱟ ᱥᱟᱨᱦᱟᱣ ᱢᱟ ᱢᱮᱱᱟᱜ ᱟᱠᱟᱫ ᱜᱮᱭᱟ, ᱛᱚᱵᱮ ᱛᱮᱦᱮᱧ ᱥᱚᱨᱠᱟᱨ ᱫᱷᱟᱯ ᱨᱮ ᱢᱤᱫᱴᱟᱝ ᱥᱟᱨᱦᱟᱣ ᱧᱟᱢᱚᱜᱚᱜ ᱠᱟᱱᱟ, ᱱᱚᱣᱟ ᱨᱮᱱᱟᱝ ᱛᱤᱱᱟᱹᱜ ᱨᱟᱹᱥᱠᱟᱹ ᱢᱮᱱᱟᱜ ᱟᱠᱟᱫᱟ? ᱟᱨ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱢᱟᱹᱭ ᱵᱟᱹᱵᱩ ᱠᱚ ᱱᱚᱣᱟ ᱥᱟᱱᱛᱟᱲᱤ ᱯᱟᱹᱨᱥᱤ ᱵᱟᱝ ᱠᱚ ᱠᱩᱥᱤᱭᱟᱜᱼᱟ, ᱪᱮ ᱟᱭᱳ ᱵᱟᱵᱟ ᱠᱚ ᱟᱭᱢᱟ ᱦᱚᱲ ᱵᱟᱝ ᱠᱚ ᱵᱟᱲᱟᱭᱟ ᱡᱮ ᱥᱟᱱᱛᱟᱲᱤ ᱯᱟᱹᱨᱥᱤ ᱚᱞ ᱠᱟᱛᱮ ᱪᱮᱫ ᱜᱮ ᱦᱩᱭᱩᱜᱚᱜᱼᱟ ᱪᱮ ᱵᱟᱝ ᱦᱩᱭᱩᱜᱚᱜᱼᱟ, ᱪᱮᱫ ᱵᱤᱱ ᱢᱮᱱᱟ? ᱟᱪᱪᱷᱟ, ᱡᱟᱦᱟᱸᱭ ᱠᱚ ᱥᱟᱱᱛᱟᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱩᱱᱠᱩ ᱞᱟᱹᱜᱤᱫ ᱜᱮ ᱤᱧ ᱢᱤᱫ ᱥᱟᱸᱫᱮᱥ ᱤᱧ ᱮᱢᱟ ᱡᱮ ᱡᱟᱦᱟᱸ ᱨᱚᱲ ᱟᱠᱟᱫ ᱠᱤᱱ ᱜᱳᱯᱚᱵᱚᱱᱫᱷᱩ ᱫᱟᱥ ᱛᱟᱹᱠᱤᱱ, ᱚᱱᱟ ᱠᱟᱛᱷᱟ ᱢᱤᱫ ᱡᱚᱠᱷᱟ ᱯᱟᱲᱦᱟᱣ ᱵᱤᱰᱟᱹᱣ ᱯᱮ ᱪᱮ, ᱚᱱᱟ ᱠᱟᱛᱷᱟ ᱢᱤᱫ ᱡᱚᱠᱷᱟ ᱩᱭᱦᱟᱹᱨ ᱵᱤᱰᱟᱹᱣ ᱢᱟ ᱪᱮ᱾ ଉଚ୍ଚ ହେବା ପାଇଁ କର ଯେବେ ଆଶା, ଉଚ୍ଚ କର ଆଗେ ନିଜ ମାତୃଭାଷା। ᱱᱚᱣᱟ ᱢᱤᱫᱴᱟᱝ ᱨᱚᱲ ᱢᱮᱱᱟᱜ ᱛᱟᱹᱠᱤᱱᱟ᱾ ᱦᱮᱸ? ᱟᱵᱚ ᱜᱩᱨᱩ ᱜᱚᱢᱠᱮ ᱛᱟᱹᱠᱤᱱᱟᱜ ᱦᱚᱸ ᱢᱤᱫᱴᱟᱝ ᱨᱚᱲ ᱢᱮᱱᱟᱜ ᱜᱮᱭᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱱᱚᱣᱟ ᱢᱟ ᱢᱤᱫᱴᱟᱝ, ᱢᱟᱱᱮ ᱚᱠᱚᱭ ᱵᱟᱭ ᱵᱟᱲᱟᱭᱟ ᱪᱮ ᱚᱠᱚᱭ ᱵᱟᱭ ᱟᱸᱡᱚᱢ ᱟᱠᱟᱫᱼᱟ ᱢᱮᱱᱛᱮ ᱡᱩᱫᱤ ᱢᱤᱛᱟᱹᱧᱟᱭ, ᱤᱧ ᱵᱟᱹᱧ ᱯᱟᱹᱛᱭᱟᱹᱜᱼᱟ ᱡᱮ ᱵᱟᱹᱧ ᱵᱟᱲᱟᱭᱟ ᱢᱮᱱᱛᱮ᱾ ᱚᱱᱟ ᱠᱷᱟᱹᱛᱤᱨ ᱛᱮ ᱩᱱᱠᱩᱧ ᱢᱮᱛᱟ ᱠᱚᱣᱟ, ᱤᱧ ᱡᱟᱦᱟᱸ ᱛᱤᱱᱟᱹᱜ ᱨᱟᱹᱥᱠᱟᱹᱧ ᱵᱩᱡᱷᱟᱹᱣ ᱟᱠᱟᱫᱼᱟ ᱛᱮᱦᱮᱧ ᱯᱩᱨᱤ ᱥᱮᱴᱮᱨ ᱠᱟᱛᱮ, ᱚᱱᱟ ᱨᱟᱹᱥᱠᱟᱹᱧ ᱢᱮᱱᱟ ᱡᱚᱛᱚ ᱦᱚᱲ ᱡᱮᱢᱛᱤ ᱵᱚᱱ ᱦᱟᱢᱮᱴ ᱫᱟᱲᱮᱭᱟᱜ ᱢᱟ᱾ ᱟᱨ ᱪᱤᱠᱤ ᱫᱩᱞᱟᱹᱲ ᱠᱟᱛᱮ ᱜᱮ ᱱᱚᱣᱟ ᱠᱚᱫᱚ ᱯᱟᱞᱮ ᱧᱟᱢᱚᱜᱼᱟ᱾ ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ ᱪᱟᱹᱠᱨᱤ ᱧᱟᱢᱚᱜᱼᱟ ᱪᱮ ᱵᱟᱝᱟ, ᱱᱚᱣᱟ ᱱᱤᱛ ᱦᱚᱸ ᱦᱚᱲ ᱠᱚᱱᱯᱷᱤᱭᱩᱡᱽ ᱨᱮ ᱢᱮᱱᱟᱜ ᱚᱠᱚᱭ ᱢᱮᱱᱮᱜᱼᱟ? ᱚᱠᱚᱭ ᱢᱮᱱᱟ ᱡᱮ ᱥᱟᱱᱛᱟᱲ ᱛᱮ ᱪᱟᱹᱠᱨᱤ ᱵᱟᱹᱪᱩᱜ ᱟᱱᱟ ᱢᱮᱱᱛᱮ? ᱩᱱᱠᱩ ᱠᱚᱜᱮ ᱠᱚ ᱢᱮᱱᱟ ᱡᱟᱦᱟᱸᱭ ᱟᱠᱚ ᱚᱱᱟ ᱤᱫᱤ ᱠᱟᱛᱮ ᱪᱮᱫ ᱦᱚᱸ ᱵᱟᱠᱚ ᱵᱟᱰᱟᱭᱟ᱾ ᱟᱠᱚ ᱴᱳᱴᱟᱞᱤ ᱚᱱᱟ ᱡᱮ ᱥᱮᱪᱮᱫ ᱡᱟᱦᱟᱸ ᱮᱡᱩᱠᱮᱥᱚᱱ ᱵᱚ ᱢᱮᱛᱟᱜ ᱠᱟᱱᱟ, ᱮᱡᱩᱠᱮᱥᱚᱱ ᱤᱫᱤ ᱠᱟᱛᱮ ᱜᱮ ᱩᱱᱠᱩ ᱫᱚ ᱵᱟᱠᱚ ᱵᱟᱰᱟᱭᱟ᱾ ᱮᱡᱩᱠᱮᱥᱚᱱ ᱤᱫᱤ ᱠᱟᱛᱮ ᱡᱟᱦᱟᱸᱭ ᱵᱟᱰᱟᱭ ᱠᱟᱜᱼᱟ, ᱩᱱᱤ ᱛᱤᱥ ᱦᱚᱸ ᱱᱚᱣᱟ ᱠᱟᱛᱷᱟ ᱵᱟᱭ ᱢᱮᱱᱟ᱾ ᱟᱭᱢᱟ ᱦᱚᱲ ᱠᱚ ᱞᱟᱹᱭᱟ, ᱥᱟᱱᱛᱟᱲ ᱛᱮ ᱡᱩᱫᱤ ᱡᱟᱦᱟᱸᱭ ᱜᱨᱮᱡᱩᱭᱮᱥᱚᱱ ᱠᱮᱜᱼᱟ, ᱵᱟᱝᱠᱷᱟᱱ ᱯᱤᱡᱤ ᱠᱮᱜᱼᱟᱭ, ᱩᱱᱤ ᱫᱚ ᱮᱴᱟᱜ ᱪᱟᱹᱠᱨᱤ ᱠᱚᱨᱟᱣ ᱫᱟᱲᱮᱭᱟᱜᱼᱟ ᱪᱮ ᱵᱟᱝᱟ? ᱪᱮᱫ ᱞᱮᱠᱟ? ᱪᱮᱫᱟᱜ ᱵᱟᱝᱟ? ᱪᱮᱫᱟᱜ ᱵᱟᱝᱟ? ᱤᱧ ᱯᱨᱩᱯᱷ ᱤᱧ ᱮᱢ ᱫᱟᱲᱮᱭᱟᱜᱼᱟ, ᱠᱷᱩᱫ ᱤᱧ ᱨᱮᱱ ᱠᱞᱟᱥᱢᱮᱴ ᱢᱮᱱᱟᱜ ᱠᱚᱣᱟ, ᱱᱤᱛᱚᱜ ᱩᱱ ᱢᱟᱨᱟᱝ ᱢᱟᱨᱟᱝ ᱠᱚ ᱪᱟᱹᱠᱨᱤ ᱠᱟᱱᱟ᱾ ᱡᱮ ᱥᱟᱱᱛᱟᱲᱤᱧ ᱯᱟᱲᱦᱟᱣ ᱢᱮᱱᱠᱷᱟᱱ ᱤᱧ ᱫᱚ ᱠᱮᱵᱚᱞ ᱞᱮᱠᱪᱟᱨᱚᱜ ᱟᱹᱧ, ᱴᱤᱪᱟᱨᱚᱜ ᱟᱹᱧ, ᱚᱱᱟ ᱠᱟᱛᱷᱟ ᱫᱚ ᱵᱟᱝ ᱠᱟᱱᱟ᱾ ᱱᱤᱛᱚᱜ ᱫᱚᱨᱠᱟᱨ ᱯᱟᱲᱟᱜ ᱟᱭᱮᱥ ᱳᱭᱮᱥ ᱦᱚᱸᱢ ᱠᱚᱨᱟᱣ ᱫᱟᱲᱮᱭᱟᱜᱼᱟ᱾ ᱚᱱᱟ ᱢᱟᱱᱮ ᱵᱟᱹᱪᱩᱜ ᱟᱱᱟ ᱠᱤ ᱤᱧ ᱤᱭᱟᱹ ᱨᱮᱜᱤᱧ ᱛᱟᱦᱮᱱᱟ ᱢᱮᱱᱛᱮ, ᱞᱮᱠᱪᱟᱨ ᱟᱨ ᱴᱤᱪᱟᱨ ᱨᱮᱜᱤᱧ ᱛᱟᱦᱮᱱᱟ ᱢᱮᱱᱛᱮ ᱫᱚ᱾ ᱚᱱᱟ ᱠᱟᱛᱷᱟ ᱫᱚ ᱵᱟᱝ ᱠᱟᱱᱟ᱾ ᱚᱠᱚᱭ ᱢᱮᱱᱟ? ᱥᱟᱢᱱᱟ ᱦᱮᱡ ᱵᱤᱰᱟᱹᱜ ᱢᱟ ᱢᱤᱫ ᱡᱚᱠᱷᱟ᱾ ᱤᱧ ᱠᱩᱞᱤᱭᱮᱭᱟᱹᱧ ᱥᱟᱢᱱᱟ ᱨᱮ᱾ ᱤᱧ ᱠᱩᱞᱤᱭᱮᱭᱟᱹᱧ ᱥᱟᱢᱱᱟ ᱨᱮ ᱠᱤ ᱥᱟᱹᱨᱤᱜᱮ ᱮᱴᱟᱜ ᱚᱞᱪᱤᱠᱤ ᱛᱮ ᱯᱟᱲᱦᱟᱣ ᱠᱟᱛᱮ ᱮᱴᱟᱜ ᱨᱮ ᱡᱚᱵ ᱧᱟᱢᱚᱜ ᱠᱟᱱᱟ ᱪᱮ ᱵᱟᱝᱟ? ᱦᱤᱡᱩᱜ ᱢᱟᱭ ᱥᱟᱢᱱᱟ᱾ ᱤᱧ ᱠᱩᱞᱤᱭᱮᱭᱟᱹᱧ, ᱩᱱᱤ ᱴᱨᱤᱴ ᱮᱭᱟ᱾ ᱪᱮᱫᱟᱜ ᱵᱟᱭ ᱦᱩᱭᱩᱜᱼᱟ? ᱚᱠᱚᱭ ᱞᱟᱹᱭᱮᱜᱼᱟ ᱵᱟᱝ ᱦᱩᱭᱩᱜᱼᱟ? ᱟᱭᱢᱟ ᱦᱚᱲ ᱱᱚᱝᱠᱟ ᱪᱮ ᱟᱭᱢᱟ ᱢᱟᱹᱭ ᱵᱟᱹᱵᱩ ᱠᱚ ᱡᱟᱦᱟᱸ ᱛᱤᱱᱟᱹᱜ ᱢᱮᱱᱟᱜ ᱠᱚᱣᱟ ᱪᱮ ᱜᱟᱨᱰᱤᱭᱟᱱ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱱᱚᱣᱟ ᱨᱮ ᱵᱷᱤᱞᱠᱤ ᱢᱮᱱᱟᱜ ᱟᱠᱟᱫ ᱠᱚᱜᱮᱭᱟ, ᱯᱟᱪᱮᱫ ᱱᱚᱣᱟ ᱛᱮ ᱯᱟᱲᱦᱟᱣ ᱞᱮᱱᱠᱷᱟᱱ ᱩᱱᱤ ᱫᱚ ᱧᱩᱛᱟᱹᱛ ᱨᱮ ᱢᱮᱱᱟᱭ ᱠᱷᱟᱹᱛᱤᱨ ᱛᱮ ᱚᱱᱠᱟᱭ ᱢᱮᱱᱮᱜᱼᱟ᱾ ᱥᱟᱢᱱᱟ ᱦᱮᱡ ᱵᱤᱰᱟᱹᱜ ᱢᱟ, ᱥᱟᱢᱱᱟ ᱦᱮᱡ ᱵᱤᱰᱟᱹᱜ ᱢᱟ᱾ ᱡᱩᱫᱤ ᱵᱟᱭ ᱴᱷᱤᱠᱟᱹ ᱫᱟᱲᱮᱭᱟᱜ ᱠᱟᱱᱟ, ᱦᱚᱸ, ᱵᱟᱢ ᱴᱷᱤᱠᱟᱹ ᱫᱟᱲᱮᱭᱟᱜ ᱠᱟᱱᱟ, ᱤᱧ ᱞᱟᱹᱭ ᱟᱢᱟᱹᱧ, ᱥᱟᱢᱱᱟ ᱦᱤᱡᱩᱜ ᱢᱮ ᱫᱮᱞᱟ᱾ ᱡᱟᱦᱟᱸ ᱞᱮᱠᱟ ᱛᱮᱦᱮᱧ ᱱᱚᱣᱟ ᱵᱤᱨᱥᱟᱹ ᱢᱩᱱᱰᱟᱹ ᱡᱚᱭᱚᱱᱛᱤ ᱡᱟᱦᱟᱸ ᱞᱮᱠᱟ ᱪᱟᱞᱟᱣ ᱮᱱᱟ ᱟᱨ ᱱᱚᱣᱟ ᱨᱮ ᱟᱹᱵᱤᱱᱟᱜ ᱢᱤᱫᱴᱟᱝ ᱢᱟᱹᱱ ᱥᱤᱨᱯᱟᱹ ᱦᱚᱸᱵᱤᱱ ᱧᱟᱢ ᱠᱮᱜᱼᱟ, ᱥᱟᱶ ᱥᱟᱶᱛᱮ ᱡᱟᱦᱟᱸ ᱞᱮᱠᱟ ᱛᱮᱦᱮᱧ ᱵᱟᱹᱝᱨᱤᱯᱩᱥᱤ ᱮᱨᱤᱭᱟ ᱠᱷᱚᱱ ᱢᱮᱱᱫᱚ ᱥᱩᱨ ᱥᱩᱯᱩᱨ ᱨᱮᱱᱟᱜ ᱡᱩᱫᱤ ᱰᱤᱜᱽᱨᱤ ᱠᱚᱞᱮᱡᱽ ᱢᱮᱱᱟᱜᱼᱟ, ᱞᱚᱠᱷᱢᱤᱠᱟᱱᱛᱚ ᱰᱤᱜᱽᱨᱤ ᱠᱚᱞᱮᱡᱽ ᱜᱮ ᱯᱟᱞᱮ ᱢᱮᱱᱟᱜ ᱟᱠᱟᱫᱟ᱾ ᱢᱮᱱᱫᱚ ᱵᱟᱹᱨᱤᱯᱟᱫᱟ ᱨᱮᱱᱟᱜ ᱡᱟᱦᱟᱸ ᱛᱤᱱᱟᱹᱜ ᱨᱮᱰᱤᱭᱮᱥᱚᱱ ᱢᱮᱱᱟᱜ ᱟᱠᱟᱫᱟ, ᱢᱮᱱᱫᱚ ᱛᱮᱦᱮᱧ ᱵᱨᱟᱦᱢᱚᱬᱠᱩᱲ ᱠᱷᱚᱱ ᱮᱦᱚᱵ ᱠᱟᱛᱮ ᱵᱟᱹᱝᱨᱤᱯᱩᱥᱤ ᱫᱷᱟᱹᱵᱤᱡ 30 ᱠᱤᱞᱳᱢᱤᱴᱟᱨ ᱠᱷᱚᱱ ᱦᱚᱸ ᱵᱤᱥᱛᱤ ᱦᱩᱭᱩᱜᱚᱜᱼᱟ᱾ ᱟᱨ ᱚᱱᱟ ᱵᱷᱤᱛᱤᱨ ᱠᱚᱨᱮ ᱠᱷᱚᱱ ᱢᱟᱹᱭ ᱵᱟᱹᱵᱩ ᱠᱚ ᱦᱤᱡᱩᱜᱼᱟ ᱵᱟᱹᱝᱨᱤᱯᱩᱥᱤ ᱮᱞ.ᱠᱮ ᱠᱚᱞᱮᱡᱽ ᱨᱮ ᱚᱞᱚᱜ ᱵᱟᱠᱷᱨᱟ ᱛᱮ᱾ ᱤᱧ ᱢᱟ ᱱᱤᱦᱟᱹᱛᱤᱧ ᱫᱮᱞᱟ ᱟᱠᱚᱣᱟ᱾ ᱱᱩᱠᱩ ᱠᱚᱣᱟᱜ ᱜᱟᱭᱤᱰ ᱪᱮᱫ ᱞᱮᱠᱟ ᱦᱩᱭᱩᱜᱚᱜ ᱠᱟᱱᱟ ᱟᱨ ᱱᱩᱠᱩ ᱠᱚ ᱛᱤᱱᱟᱹᱝ ᱜᱟᱭᱤᱰ ᱞᱟᱹᱠᱛᱤ ᱠᱟᱱᱟ ᱥᱮ ᱵᱟᱝ ᱠᱟᱱᱟ, ᱟᱨ ᱱᱤᱛᱚᱜ ᱫᱷᱟᱹᱨᱤᱡ ᱛᱮ ᱥᱚᱨᱠᱟᱨ ᱫᱷᱟᱯ ᱨᱮ ᱪᱮᱫ ᱞᱮᱠᱟ ᱜᱚᱲᱚ ᱥᱚᱯᱚᱦᱚᱫ ᱧᱟᱢᱚᱜ ᱠᱟᱱᱟ, ᱟᱨ ᱱᱤᱛᱚᱜ ᱡᱟᱦᱟᱸ ᱰᱤᱯᱟᱨᱴᱢᱮᱱᱴ ᱨᱮ ᱢᱮᱱᱟᱜ ᱵᱤᱱᱟ, ᱢᱮᱱᱫᱚ ᱥᱟᱱᱛᱟᱞᱤ ᱵᱤᱵᱷᱟᱜᱽ, ᱡᱟᱦᱟᱸ ᱥᱟᱱᱛᱟᱞᱤ ᱤᱫᱤ ᱠᱟᱛᱮ ᱡᱟᱦᱟᱸᱭ ᱠᱚᱵᱤᱱ ᱯᱟᱲᱦᱟᱣᱮᱫ ᱠᱚᱣᱟ, ᱟᱨ ᱚᱸᱰᱮ ᱟᱭᱢᱟ ᱰᱤᱯᱟᱨᱴᱢᱮᱱᱴ ᱢᱮᱱᱟᱜ ᱟᱠᱟᱫ, ᱡᱟᱦᱟᱸ ᱞᱮᱠᱟ ᱩᱲᱤᱭᱟᱹ ᱢᱮᱱᱟᱜ ᱠᱚᱣᱟ, ᱮᱴᱟᱜ ᱮᱴᱟᱜ ᱵᱤᱵᱷᱟᱜᱽ ᱠᱚ ᱢᱮᱱᱟᱜ ᱟᱠᱟᱫ ᱠᱚᱣᱟ, ᱱᱩᱠᱩ ᱠᱚ ᱥᱟᱞᱟᱜ ᱪᱮᱫ ᱞᱮᱠᱟ ᱱᱤᱛᱚᱜ ᱢᱤᱞᱡᱩᱞ ᱢᱮᱱᱟᱜᱼᱟ, ᱛᱟᱞᱢᱮᱞ ᱢᱮᱱᱟᱜᱼᱟ, ᱩᱱᱠᱩ ᱠᱚ ᱥᱚᱦᱚᱡ ᱥᱚᱯᱚᱦᱚᱫ ᱢᱮᱱᱟᱜᱼᱟ ᱪᱮ ᱵᱟᱝᱟ? ᱪᱮᱫ ᱠᱚ ᱢᱮᱱᱟᱜ ᱟᱠᱟᱫ ᱠᱚᱞᱮᱡᱽ ᱵᱷᱤᱛᱤᱨ ᱡᱟᱦᱟᱱᱟᱜ ᱮᱴᱠᱮᱴᱚᱬᱮ ᱚᱱᱠᱟ ᱛᱟᱦᱮᱱᱟ ᱪᱮ ᱵᱟᱝ? ᱥᱚᱯᱚᱦᱚᱫ ᱫᱚ ᱢᱮᱱᱟᱜ ᱜᱮᱭᱟ, ᱥᱚᱯᱚᱦᱚᱫ ᱫᱚ ᱢᱮᱱᱟᱜ ᱜᱮᱭᱟ᱾ ᱛᱚ ᱥᱚᱨᱠᱟᱨ ᱯᱟᱦᱴᱟ ᱠᱷᱚᱱ ᱮ ᱮᱢᱮᱫ ᱜᱮᱭᱟ, ᱡᱟᱦᱟᱸ ᱠᱚ ᱟᱵᱚ ᱵᱟᱝᱵᱚ ᱵᱟᱰᱟᱭ ᱫᱟᱲᱮᱭᱟᱜ ᱠᱟᱱᱟ, ᱢᱚᱛᱞᱚᱵ ᱩᱱᱠᱩ ᱡᱟᱦᱟᱸ ᱵᱤᱱ ᱞᱟᱹᱭ ᱠᱮᱜᱼᱟ ᱪᱮ, ᱱᱩᱱᱟᱹᱜ ᱥᱟᱺᱜᱤᱧ ᱠᱷᱚᱱ ᱜᱤᱫᱽᱨᱟᱹ ᱠᱚ ᱦᱤᱡᱩᱜ ᱠᱟᱱᱟ, ᱪᱮᱫ ᱞᱮᱠᱟ ᱠᱚ, ᱩᱱᱠᱩ ᱜᱟᱨᱰᱤᱭᱟᱱ ᱠᱚ ᱦᱩᱭᱩᱜ ᱠᱤᱝᱵᱟ ᱜᱤᱫᱽᱨᱟᱹ ᱠᱚ ᱦᱩᱭᱩᱜ, ᱩᱱᱠᱩ ᱴᱷᱮᱱ ᱚᱱᱟ ᱠᱷᱚᱵᱚᱨ ᱴᱟᱜ ᱵᱟᱝ ᱥᱮᱴᱮᱨ ᱫᱟᱲᱮᱭᱟᱜ ᱠᱟᱱᱟ, ᱡᱟᱦᱟᱸ ᱯᱷᱚᱞ ᱩᱱᱠᱩ ᱵᱟᱝᱠᱚ ᱴᱷᱤᱠᱟᱹ ᱫᱟᱲᱮᱭᱟᱜ ᱠᱟᱱᱟ᱾ ᱵᱟᱝᱠᱚ ᱴᱷᱤᱠᱟᱹ ᱫᱟᱲᱮᱭᱟᱜ ᱠᱟᱱᱛᱮ ᱱᱚᱣᱟ ᱵᱟᱝ ᱦᱩᱭ ᱫᱟᱲᱮᱭᱟᱜ ᱠᱟᱱᱟ᱾ ᱵᱟᱝᱠᱷᱟᱱ ᱥᱚᱨᱠᱟᱨ ᱯᱟᱦᱴᱟ ᱠᱷᱚᱱ ᱫᱚ ᱥᱟᱯᱳᱨᱴ ᱫᱚ ᱢᱮᱱᱟᱜ ᱜᱮᱭᱟ, ᱩᱱᱠᱩ ᱠᱚ ᱢᱮᱱᱮᱜᱼᱟ, "ᱢᱟ ᱦᱤᱡᱩᱜ ᱯᱮ ᱫᱮᱞᱟ, ᱚᱠᱚᱭ ᱢᱮᱱᱟᱜ ᱯᱮᱭᱟ, ᱯᱟᱲᱦᱟᱜ ᱯᱮ᱾" ᱟᱞᱮ ᱦᱚᱸᱞᱮ ᱮᱢᱟ ᱯᱮ ᱜᱮᱭᱟ ᱪᱟᱹᱠᱨᱤ᱾ ᱪᱮᱫᱟᱜ ᱥᱮ ᱱᱚᱝᱠᱟ ᱟᱹᱰᱤ ᱜᱟᱱ ᱡᱟᱭᱜᱟ ᱨᱮ ᱦᱩᱭᱩᱜ ᱠᱟᱱᱟ, ᱯᱳᱥᱴ ᱫᱚ ᱚᱰᱚᱠ ᱠᱚᱜ ᱠᱟᱱᱟ, ᱮᱱᱠᱷᱟᱱ ᱚᱸᱰᱮ ᱞᱮᱠᱪᱟᱨ ᱵᱟᱠᱚ ᱛᱟᱦᱮᱱ ᱠᱟᱱᱟ᱾ ᱟᱨ ᱯᱳᱥᱴ ᱡᱩᱫᱤ ᱛᱟᱦᱮᱸ ᱠᱚᱜ ᱠᱟᱱᱟ, ᱞᱮᱠᱪᱟᱨ ᱠᱚ ᱛᱟᱦᱮᱸ ᱠᱚᱜ ᱠᱟᱱᱟ, ᱯᱟᱹᱴᱷᱩᱣᱟᱹ ᱵᱟᱠᱚ ᱛᱟᱦᱮᱸ ᱠᱚᱜ ᱠᱟᱱᱟ, ᱮᱱᱠᱷᱟᱱ ᱫᱚ ᱚᱸᱰᱮ ᱞᱮᱠᱪᱟᱨ ᱪᱮᱫ ᱮ ᱪᱤᱠᱟᱹᱭᱟ? ᱞᱮᱠᱪᱟᱨ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱪᱮ, ᱚᱸᱰᱮ ᱜᱤᱫᱽᱨᱟᱹ ᱵᱟᱠᱚ ᱮᱰᱢᱤᱥᱚᱱ ᱞᱮᱱᱠᱷᱟᱱ ᱚᱱᱟ ᱵᱟᱭ ᱦᱩᱭ ᱫᱟᱲᱮᱭᱟᱜ ᱠᱟᱱᱟ᱾ ᱟᱜᱟᱢ ᱫᱟᱨᱟᱢ ᱫᱤᱱ ᱨᱮ ᱢᱮᱱᱫᱚ ᱦᱤᱡᱩᱜ ᱠᱟᱱᱟ 2026, ᱱᱚᱣᱟ 2026 ᱨᱮ ᱡᱟᱦᱟᱸ ᱛᱤᱱᱟᱹᱜ ᱜᱮ ᱢᱟᱹᱭ ᱵᱟᱹᱵᱩ ᱠᱚ ᱡᱟᱦᱟᱸᱭ +2 ᱠᱚ ᱯᱟᱥ ᱟᱣᱩᱴ ᱟᱨ ᱩᱱᱠᱩ ᱜᱨᱮᱡᱩᱭᱮᱥᱚᱱ ᱞᱮᱵᱮᱞ ᱛᱮᱜᱮ ᱦᱤᱡᱩᱜᱚᱜᱼᱟ, ᱡᱩᱫᱤ ᱱᱩᱠᱩ ᱵᱟᱲᱟᱭ ᱥᱟᱱᱟ ᱠᱚᱣᱟ ᱡᱮ ᱤᱧ ᱡᱮ ᱮᱞ.ᱠᱮ ᱠᱚᱞᱮᱡᱽ ᱨᱮ ᱥᱟᱱᱛᱟᱲᱤ ᱛᱮᱧ ᱚᱞᱚᱜᱼᱟ, ᱮᱱᱠᱷᱟᱱ ᱪᱮᱫ ᱞᱮᱠᱟ ᱠᱚ ᱡᱳᱜᱟᱡᱳᱜᱟ, ᱱᱚᱣᱟ ᱠᱚ ᱤᱫᱤ ᱠᱟᱛᱮ ᱟᱯᱰᱮᱴ ᱵᱤᱱ ᱫᱚᱦᱚᱭᱟ᱾ ᱟᱨ ᱚᱠᱚᱭ ᱪᱮᱫ ᱞᱮᱠᱟ ᱠᱚ ᱠᱚᱱᱴᱟᱠᱴᱟ, ᱟᱹᱵᱤᱱ ᱥᱟᱶ ᱪᱮᱫ ᱞᱮᱠᱟ ᱥᱟᱹᱜᱟᱹᱭ ᱠᱚ ᱫᱚᱦᱚᱭᱟ, ᱟᱨ ᱪᱮᱫ ᱞᱮᱠᱟᱱᱟᱜ ᱦᱚᱨ ᱛᱮ ᱪᱮ ᱩᱱᱠᱩᱣᱟᱜ ᱠᱟᱣᱩᱱᱥᱤᱞᱤᱝ, ᱢᱮᱱᱫᱚ ᱡᱟᱦᱟᱸ ᱞᱮᱠᱟ ᱱᱚᱣᱟ ᱞᱟᱭᱤᱱ ᱨᱮ ᱯᱟᱲᱦᱟᱣ ᱞᱮᱱᱠᱷᱟᱱ ᱪᱮᱫ ᱪᱮᱫ ᱪᱟᱹᱠᱨᱤ ᱠᱚ ᱱᱚᱠᱨᱤ ᱠᱚ ᱢᱮᱱᱟᱜ ᱟᱠᱟᱫᱼᱟ, ᱪᱮᱫ ᱞᱮᱠᱟ ᱵᱷᱚᱵᱤᱥᱥᱚᱛ ᱢᱮᱱᱟᱜ ᱟᱠᱟᱫᱟ, ᱪᱟᱹᱠᱨᱤ ᱱᱚᱠᱨᱤ ᱢᱟ ᱥᱟᱱᱟᱢ ᱦᱚᱲ ᱵᱟᱝᱠᱚ ᱪᱟᱹᱠᱨᱤ ᱱᱚᱠᱨᱤ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱜᱮᱭᱟᱱ ᱟᱨᱡᱟᱣ ᱨᱮᱦᱚᱸ ᱪᱮᱫ ᱞᱮᱠᱟ ᱟᱠᱚ ᱢᱤᱫᱴᱟᱝ ᱵᱷᱟᱹᱜᱤ ᱵᱩᱫᱽᱫᱷᱤ ᱫᱤᱥᱟᱹ ᱛᱮᱠᱚ ᱠᱮᱴᱮᱡᱚᱜᱼᱟ, ᱪᱮᱫ ᱞᱮᱠᱟ ᱵᱤᱱ ᱢᱮᱱᱟ? ᱡᱩᱫᱤ ᱡᱟᱦᱟᱸᱭ ᱢᱟᱹᱭ ᱵᱟᱹᱵᱩ ᱠᱚ ᱡᱩᱫᱤ ᱚᱞᱚᱜ ᱥᱟᱱᱟ ᱠᱚᱣᱟ, ᱮᱱᱠᱷᱟᱱ ᱪᱮᱫ ᱞᱮᱠᱟ ᱠᱚ ᱡᱳᱜᱟᱡᱳᱜᱟ ᱟᱹᱵᱤᱱ ᱥᱟᱞᱟᱜ? ᱱᱤᱦᱟᱹᱛᱤ, ᱱᱤᱦᱟᱹᱛᱤ᱾ ᱤᱧ ᱥᱟᱞᱟᱜ ᱡᱩᱫᱤ ᱠᱚᱞᱮᱡᱽ ᱠᱚ ᱦᱤᱡᱩᱜ ᱜᱮᱭᱟ, ᱮᱱᱠᱷᱟᱱ ᱤᱧ ᱫᱚᱠᱚ ᱧᱟᱢᱤᱧ ᱜᱮᱭᱟ᱾ ᱠᱚᱞᱮᱡᱽ ᱨᱮ ᱦᱮᱡ ᱠᱟᱛᱮ ᱜᱮ ᱤᱧ ᱥᱟᱶ ᱠᱚ ᱡᱳᱜᱟᱡᱳᱜᱽ ᱫᱟᱲᱮᱭᱟᱜᱼᱟ᱾ ᱡᱩᱫᱤ ᱡᱟᱦᱟᱸᱭ ᱚᱱᱠᱟ ᱢᱚᱱ ᱛᱟᱠᱚ ᱢᱮᱱᱟᱜᱼᱟ ᱠᱤ ᱤᱧ ᱦᱚᱸ, ᱢᱟᱱᱮ, ᱥᱟᱹᱨᱤ ᱢᱚᱱ ᱛᱟᱠᱚ ᱛᱟᱦᱮᱱᱟ, ᱤᱱᱴᱟᱨᱮᱥᱴ ᱛᱟᱦᱮᱱ ᱛᱟᱠᱚᱣᱟ, ᱮᱱᱠᱷᱟᱱ ᱦᱤᱡᱩᱜ ᱢᱟ ᱜᱮᱠᱚ᱾ ᱟᱨ ᱤᱧ ᱚᱱᱟ ᱦᱚᱨᱤᱧ ᱩᱫᱩᱜ ᱟᱠᱚᱣᱟ, ᱟᱠᱚ ᱪᱮᱫ ᱞᱮᱠᱟ ᱚᱱᱟ ᱠᱚ ᱪᱤᱠᱟᱹ ᱫᱟᱲᱮᱭᱟᱜᱼᱟ ᱢᱮᱱᱛᱮ᱾ ᱵᱤᱨᱥᱟᱹ ᱢᱩᱱᱰᱟᱹ ᱡᱚᱭᱚᱱᱛᱤ ᱨᱮ, ᱡᱚᱭᱚᱱᱛᱤ ᱤᱫᱤ ᱠᱟᱛᱮ ᱪᱮᱫ ᱵᱤᱱ ᱞᱟᱹᱭᱟ? ᱵᱤᱨᱥᱟᱹ ᱢᱩᱱᱰᱟᱹ ᱤᱫᱤ ᱠᱟᱛᱮ ᱪᱮᱫᱟᱜ, ᱢᱟᱱᱮ, ᱱᱩᱱᱟᱹᱝ ᱛᱮᱦᱮᱧ ᱵᱤᱨ ᱵᱟᱱᱴᱟ ᱠᱟᱱᱟᱭ ᱟᱨ ᱯᱩᱭᱞᱩ ᱡᱩᱣᱟᱹᱱ ᱵᱤᱨ ᱠᱟᱱᱟᱭ, ᱟᱨ ᱱᱩᱭ ᱡᱩᱣᱟᱹᱱ ᱵᱤᱨ ᱤᱫᱤ ᱠᱟᱛᱮ ᱠᱷᱟᱴᱚ ᱫᱷᱟᱨᱟ ᱡᱟᱦᱟᱸ ᱦᱚᱞᱟᱱᱟᱜ ᱫᱤᱱ ᱨᱮ ᱪᱮᱫ ᱠᱚ ᱵᱟᱥᱚᱱ ᱠᱚ ᱛᱟᱦᱮᱸ ᱠᱟᱱᱟ, ᱪᱮᱫ ᱞᱮᱠᱟ ᱯᱮ ᱵᱟᱥᱚᱱ ᱠᱮᱜᱼᱟ, ᱪᱮᱫ ᱞᱮᱠᱟ ᱱᱚᱣᱟ ᱠᱚ ᱥᱟᱱᱟᱢ ᱧᱮᱧᱮᱞ ᱠᱚ ᱠᱷᱟᱴᱚ ᱫᱷᱟᱨᱟ ᱛᱮ ᱞᱟᱹᱭ ᱧᱚᱜ ᱟᱠᱚ ᱵᱤᱱ, ᱱᱚᱣᱟ ᱵᱤᱨᱥᱟᱹ ᱢᱩᱱᱰᱟᱹ ᱡᱟᱦᱟᱸ ᱩᱞ ᱜᱩᱞᱟᱹ ᱞᱚᱞᱚ ᱢᱟᱭᱟᱢ ᱪᱮᱫ ᱞᱮᱠᱟ, ᱢᱟᱱᱮ, ᱞᱚᱞᱚ ᱞᱮᱱ ᱤᱫᱤ ᱛᱮ ᱛᱮᱦᱮᱧ ᱱᱤᱛ ᱫᱷᱟᱹᱨᱤᱡ ᱛᱮ ᱩᱱᱤ ᱩᱭᱦᱟᱹᱨ ᱵᱚᱱ ᱫᱚᱦᱚᱭᱮ ᱠᱟᱱᱟ ᱪᱮ ᱟᱡᱟᱜ ᱦᱩᱞᱥᱟᱹᱭ ᱛᱮ ᱛᱮᱦᱮᱧ ᱟᱭᱢᱟ ᱠᱟᱹᱱᱩᱱ ᱦᱚᱸ ᱵᱮᱱᱟᱣ ᱟᱠᱟᱱᱟ᱾ ᱚᱱᱟ ᱢᱟ ᱦᱳᱭ ᱜᱮ, ᱥᱮᱨᱢᱟ ᱠᱚ ᱥᱮᱨᱢᱟ ᱡᱟᱦᱟᱱᱟᱜ ᱡᱚᱭᱚᱱᱛᱤ ᱜᱮᱵᱚᱱ ᱠᱚᱨᱟᱣᱮᱫᱼᱟ᱾ ᱵᱷᱚᱜᱚᱵᱟᱱ ᱵᱤᱨᱥᱟᱹ ᱢᱩᱱᱰᱟᱹ ᱡᱚᱭᱚᱱᱛᱤ ᱦᱩᱭᱩᱜ ᱟᱨ ᱵᱟᱝ ᱜᱩᱨᱩ ᱜᱚᱢᱠᱮ ᱛᱟᱹᱠᱤᱱᱟᱜ ᱡᱚᱭᱚᱱᱛᱤ ᱦᱩᱭᱩᱜ, ᱡᱚᱛᱚ ᱜᱮᱵᱚᱱ ᱠᱚᱨᱟᱣᱮᱫᱼᱟ᱾ ᱮᱱᱠᱷᱟᱱ ᱛᱮᱦᱮᱧ ᱫᱷᱟᱹᱵᱤᱡ ᱛᱮ ᱩᱠᱩᱨ ᱵᱤᱨᱥᱟᱹ ᱢᱩᱱᱰᱟᱹ ᱵᱟᱹᱧ ᱧᱮᱞ ᱫᱟᱲᱮᱭᱟᱠᱚ ᱠᱟᱱᱟ, ᱥᱮ ᱛᱮᱦᱮᱧ ᱫᱷᱟᱹᱵᱤᱡ ᱛᱮ ᱚᱞ ᱜᱩᱨᱩ ᱞᱮᱠᱟᱱ ᱫᱩᱞᱟᱹᱲᱤᱭᱟᱹ ᱵᱟᱹᱧ ᱧᱟᱢ ᱫᱟᱲᱮᱭᱟᱠᱚ ᱠᱟᱱᱟ, ᱢᱟᱱᱮ ᱵᱟᱹᱧ ᱧᱮᱞᱮᱫ ᱠᱚᱣᱟ ᱚᱱᱠᱟ᱾ ᱡᱩᱫᱤ ᱥᱟᱹᱨᱤᱜᱮ ᱢᱮᱱᱟᱜ ᱯᱮᱭᱟ, ᱥᱚᱫᱚᱨᱚᱜ ᱢᱟᱠᱚ᱾ ᱚᱱᱠᱟᱱ ᱵᱤᱨ ᱢᱮᱱᱟᱜ ᱠᱚᱣᱟ, ᱚᱱᱠᱟᱱ ᱤᱪᱪᱷᱟᱹ᱾ ᱵᱤᱨᱥᱟ ᱢᱩᱱᱰᱟ ᱛᱮᱦᱮᱧ ᱪᱮᱫ ᱠᱷᱟᱹᱛᱤᱨ ᱩᱱᱠᱩ ᱞᱟᱹᱲᱦᱟᱹᱭ ᱟᱠᱟᱫ ᱤᱭᱟᱹ ᱠᱚ ᱥᱟᱶ, ᱛᱩᱲᱩᱠ ᱠᱚ ᱥᱟᱶ ᱟᱨ ᱤᱝᱨᱮᱡᱽ ᱠᱚ ᱥᱟᱶ ᱪᱮᱫ ᱠᱷᱟᱹᱛᱤᱨ ᱞᱟᱹᱲᱦᱟᱹᱭ ᱟᱠᱟᱫ? ᱵᱟᱥ, ᱤᱱᱟᱹ ᱟᱡ ᱴᱷᱮᱱ ᱤᱱᱟᱹ ᱱᱤᱡᱚᱨ ᱡᱟᱹᱛᱤ, ᱱᱤᱡᱚᱨ ᱫᱷᱚᱨᱚᱢ, ᱱᱤᱡᱚᱨ ᱨᱚᱲ, ᱟᱡ ᱤᱱᱟᱹ ᱴᱷᱤᱠᱟᱹ ᱧᱟᱢ ᱟᱠᱟᱫ ᱛᱟᱦᱮᱱ ᱠᱷᱟᱹᱛᱤᱨ ᱛᱮ ᱩᱱᱟᱹᱜ ᱞᱟᱹᱲᱦᱟᱹᱭ ᱟᱠᱟᱫ, ᱵᱟᱝᱠᱷᱟᱱ ᱢᱟ ᱪᱮᱫ? ᱟᱡᱟᱜ ᱪᱮᱫ ᱪᱟᱞᱟᱜ ᱠᱟᱱᱟ? ᱟᱨᱦᱚᱸ ᱱᱤᱛᱚᱜ ᱤᱧ ᱩᱭᱦᱟᱹᱨ ᱟᱠᱚᱣᱟ ᱡᱮ ᱟᱵᱚ ᱵᱚᱱ ᱢᱮᱱᱟ ᱵᱤᱨᱥᱟ ᱢᱩᱱᱰᱟ᱾ ᱵᱤᱨᱥᱟ ᱢᱩᱱᱰᱟ ᱫᱚ ᱪᱮᱫ ᱦᱚᱸ ᱵᱟᱝ ᱠᱟᱱᱟ, ᱩᱱᱤ ᱫᱚ ᱠᱟᱹᱢᱤ ᱜᱮᱭᱟ, ᱪᱟᱞᱟᱣ ᱮᱱᱟᱭ, ᱤᱠᱟᱹ ᱠᱟᱹᱧᱟ ᱠᱚ᱾ ᱡᱟᱦᱟᱸᱭ ᱢᱟᱱᱮ ᱢᱮᱱ ᱵᱷᱩᱞ ᱠᱤᱧ ᱡᱩᱫᱤ ᱛᱚ ᱤᱠᱟᱹ ᱠᱟᱹᱧᱟ ᱠᱚ᱾ ᱡᱮ ᱤᱧ ᱫᱚᱧ ᱢᱮᱱᱟ ᱵᱤᱨᱥᱟ ᱢᱩᱱᱰᱟ ᱫᱚ ᱞᱟᱹᱭ ᱟᱵᱚᱱ ᱠᱟᱱᱟ, ᱱᱚᱣᱟ ᱫᱚ ᱛᱮᱦᱮᱧ ᱡᱚᱭᱚᱱᱛᱤ ᱵᱚ ᱢᱟᱱᱟᱣᱮᱜᱼᱟ, ᱡᱮ ᱚᱱᱟ ᱫᱚ ᱵᱟᱝ ᱠᱟᱱᱟ ᱨᱟᱹᱥᱠᱟᱹᱭᱟᱵᱚᱱ, ᱨᱚᱲᱟᱵᱚᱱ, ᱞᱟᱸᱫᱟᱭᱟᱵᱚᱱ, ᱪᱮᱫ ᱠᱚᱵᱚᱱ ᱪᱤᱠᱟᱹᱭᱟ, ᱚᱱᱟ ᱫᱚ ᱢᱟᱱᱮ ᱵᱟᱝ ᱠᱟᱱᱟ᱾ ᱛᱮᱦᱮᱧ ᱫᱚ ᱵᱤᱨᱥᱟ ᱢᱩᱱᱰᱟ ᱟᱨᱦᱚᱸ ᱟᱵᱚ ᱵᱮᱱᱟᱜ ᱫᱚᱨᱠᱟᱨ᱾ ᱩᱱᱤ ᱫᱚ ᱯᱟᱨᱚᱢᱮᱱᱟ᱾ ᱚᱱᱟ ᱫᱚ ᱩᱭᱦᱟᱹᱨ ᱟᱵᱚᱱ ᱠᱟᱱᱟ, ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱞᱮᱠᱟ ᱟᱵᱚ ᱵᱚ ᱵᱮᱱᱟᱜ ᱢᱟ, ᱵᱷᱚᱜᱚᱵᱟᱱ ᱵᱤᱨᱥᱟ ᱢᱩᱱᱰᱟ ᱞᱮᱠᱟ ᱟᱵᱚ ᱵᱚ ᱵᱮᱱᱟᱜ ᱢᱟ᱾ ᱚᱱᱟ ᱠᱟᱛᱷᱟ ᱩᱭᱦᱟᱹᱨ ᱠᱷᱟᱹᱛᱤᱨ ᱛᱮ ᱛᱮᱦᱮᱧ ᱱᱚᱣᱟ ᱡᱚᱭᱚᱱᱛᱤ ᱵᱚᱱ ᱵᱮᱱᱟᱣᱮᱜᱼᱟ ᱪᱮ? ᱪᱮ ᱟᱵᱚ ᱫᱚ ᱠᱷᱟᱹᱞᱤ ᱢᱤᱫ ᱜᱷᱩᱲ ᱜᱚᱫ ᱮᱱᱟ ᱵᱚᱱ ᱟᱨ ᱡᱚᱢ ᱠᱮᱜᱼᱟ ᱵᱚᱱ, ᱧᱩ ᱠᱮᱜᱼᱟ ᱵᱚᱱ, ᱪᱟᱞᱟᱣ ᱮᱱᱟ ᱵᱚᱱ ᱨᱟᱹᱥᱠᱟᱹ ᱠᱟᱛᱮ? ᱚᱱᱟ ᱨᱮᱱᱟᱜ ᱢᱟᱱᱮ ᱪᱮᱫ ᱦᱚᱸ ᱵᱟᱝ ᱠᱟᱱᱟ᱾ ᱛᱮᱦᱮᱧ ᱤᱧ ᱡᱚᱛᱚ ᱦᱚᱲᱤᱧ ᱱᱮᱦᱚᱨ ᱠᱚᱣᱟ ᱡᱮ ᱡᱚᱭᱚᱱᱛᱤ ᱢᱟᱱᱟᱣ ᱠᱟᱛᱮ ᱫᱚ ᱪᱮᱫ ᱦᱚᱸ ᱵᱟᱝ ᱠᱟᱱᱟ᱾ ᱤᱧ ᱱᱚᱣᱟ ᱠᱟᱛᱷᱟ ᱜᱤᱧ ᱢᱮᱱᱟ, ᱡᱟᱦᱟᱸ ᱛᱤᱱᱟᱹᱜ ᱡᱚᱭᱚᱱᱛᱤ ᱵᱚ ᱢᱟᱱᱟᱣᱮᱜᱼᱟ ᱪᱮ, ᱡᱚᱭᱚᱱᱛᱤ ᱢᱟᱱᱟᱣ ᱠᱟᱛᱮ ᱫᱚ ᱚᱱᱟ ᱪᱮᱫ ᱢᱟᱱᱮ ᱵᱟᱹᱱᱩᱜ ᱟᱱᱟ, ᱵᱷᱮᱞᱩ ᱵᱟᱹᱱᱩᱜ ᱟᱱᱟ᱾ ᱡᱚᱭᱚᱱᱛᱤ ᱛᱮᱦᱮᱧ ᱵᱚ ᱢᱟᱱᱟᱣᱮᱜᱼᱟ, ᱢᱟᱱᱮ ᱤᱱᱟᱹᱜ ᱟᱵᱚᱣᱟᱜ ᱢᱟᱭᱟᱢ ᱨᱮ ᱢᱤᱫᱴᱟᱝ ᱵᱩᱸᱫ ᱵᱮᱱᱟᱜ ᱫᱚᱨᱠᱟᱨ, ᱢᱤᱫᱴᱟᱝ ᱢᱤᱫ ᱴᱷᱚᱯ ᱤᱭᱟᱹ ᱵᱮᱱᱟᱜ, ᱢᱟᱭᱟᱢ ᱵᱮᱱᱟᱜ ᱫᱚᱨᱠᱟᱨ, ᱡᱟᱦᱟᱸ ᱢᱤᱫ ᱴᱷᱚᱯ ᱢᱟᱭᱟᱢ ᱟᱵᱚ ᱥᱚᱢᱟᱡᱽ ᱦᱩᱭᱩᱜ, ᱥᱟᱶᱛᱟ ᱦᱩᱭᱩᱜ, ᱠᱤᱝᱵᱟ ᱟᱵᱚ ᱡᱟᱹᱛᱤ ᱦᱩᱭᱩᱜ, ᱟᱵᱚ ᱫᱷᱚᱨᱚᱢ ᱦᱩᱭᱩᱜ, ᱚᱱᱟ ᱟᱹᱨᱩ ᱛᱮ ᱦᱩᱭ ᱟᱵᱚᱱᱟ᱾ ᱟᱨ ᱵᱟᱝᱠᱷᱟᱱ ᱱᱤᱛᱚᱜ ᱟᱵᱚ ᱥᱚᱢᱟᱡᱽ ᱯᱩᱨᱟᱹ ᱰᱩᱵᱩᱡᱚᱜ ᱠᱟᱱᱟ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲᱟ ᱥᱟᱱᱟᱢ ᱧᱮᱧᱮᱞᱤᱭᱟᱹ ᱠᱚ ᱚᱱᱟ ᱵᱟᱞᱮ ᱥᱟᱠᱟᱢ ᱱᱤᱭᱩᱡᱽ ᱨᱮ᱾ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ ᱫᱤᱥᱚᱢ ᱦᱚᱲ ᱠᱚ ᱞᱟᱹᱜᱤᱫ ᱛᱮ ᱱᱟᱣᱟ ᱛᱮ ᱦᱤᱡᱩᱜ ᱠᱟᱱ ᱡᱩᱣᱟᱹᱱ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱚᱠᱟ ᱞᱮᱠᱟ ᱥᱟᱸᱫᱮᱥ ᱛᱟᱦᱮᱱᱟ, ᱠᱷᱟᱥ ᱠᱟᱛᱮ ᱱᱚᱣᱟ ᱮᱞ ᱠᱮ ᱠᱚᱞᱮᱡᱽ ᱠᱚ? ᱤᱧ ᱱᱤᱱᱟᱹᱜ ᱜᱤᱧ ᱱᱮᱦᱚᱨᱚᱜᱼᱟ, ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱯᱮᱭᱟ, ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱯᱮᱭᱟ, ᱡᱮ ᱟᱯᱮ ᱟᱯᱮᱭᱟᱜ ᱟᱯᱱᱟᱨ ᱯᱮ, ᱟᱯᱮ ᱟᱯᱮᱭᱟᱜ ᱫᱩᱞᱟᱹᱲ ᱯᱮ᱾ ᱡᱮ ᱚᱱᱟ ᱫᱚ ᱵᱟᱝ ᱠᱟᱱᱟ ᱤᱧ ᱱᱚᱣᱟ ᱫᱚᱧ ᱵᱟᱝᱟ, ᱦᱟᱱᱟᱧ ᱯᱟᱲᱦᱟᱜᱼᱟ, ᱚᱱᱠᱟ ᱫᱚ ᱵᱟᱝ᱾ ᱥᱮᱪᱮᱫ ᱫᱚ ᱡᱟᱦᱟᱸ ᱛᱮᱜᱮ ᱧᱟᱢᱚᱜ ᱜᱮᱭᱟ, ᱱᱚᱣᱟ ᱨᱮᱦᱚᱸ ᱥᱮᱪᱮᱫ ᱧᱟᱢᱚᱜ ᱜᱮᱭᱟ, ᱦᱟᱱᱟ ᱨᱮᱦᱚᱸ ᱥᱮᱪᱮᱫ ᱧᱟᱢᱚᱜ ᱜᱮᱭᱟ᱾ ᱥᱮᱪᱮᱫ ᱨᱮᱱᱟᱜ ᱤᱭᱟᱹ ᱫᱚ ᱵᱟᱹᱪᱩᱜ ᱟᱱᱟ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱱ, ᱡᱟᱦᱟᱸ ᱞᱮᱠᱟ ᱱᱚᱰᱮ ᱢᱤᱱᱚᱛᱤ ᱵᱟᱥᱠᱮ ᱢᱟᱰᱟᱢ ᱛᱟᱹᱠᱤᱱ ᱠᱤᱱ ᱛᱟᱦᱮᱸ ᱠᱟᱱᱟ, ᱩᱱᱠᱤᱱ ᱥᱟᱶ ᱥᱤᱫᱷᱟᱹ ᱵᱚᱱ ᱧᱮᱞᱮᱫ ᱛᱟᱦᱮᱸᱫ, ᱡᱟᱦᱟᱸ ᱞᱮᱠᱟ ᱪᱟᱞᱟᱣᱮᱱ ᱫᱤᱱ, ᱢᱮᱱᱫᱚ 15 ᱛᱟᱹᱨᱤᱠᱷ ᱦᱤᱞᱳᱜ, 15 ᱱᱚᱵᱷᱮᱢᱵᱚᱨ 2025 ᱨᱮ ᱡᱟᱦᱟᱸ ᱞᱮᱠᱟ ᱯᱩᱨᱤ ᱨᱮ ᱟᱹᱠᱤᱱᱟᱜ ᱢᱤᱫᱴᱟᱝ ᱢᱟᱹᱱ ᱥᱤᱨᱯᱟᱹ ᱠᱤᱱ ᱧᱟᱢ ᱠᱮᱜᱼᱟ, ᱢᱮᱱᱫᱚ ᱵᱤᱨᱥᱟ ᱢᱩᱱᱰᱟ ᱡᱚᱭᱚᱱᱛᱤ ᱨᱮ ᱛᱮᱦᱮᱧ ᱵᱤᱨᱥᱟ ᱢᱩᱱᱰᱟ ᱢᱟᱹᱱ ᱥᱟᱠᱟᱢ ᱠᱤᱱ ᱧᱟᱢ ᱠᱮᱜᱼᱟ᱾ ᱱᱚᱰᱮ ᱵᱷᱟᱹᱜᱤ ᱞᱮᱠᱪᱚᱨ ᱠᱟᱱ ᱠᱷᱟᱹᱛᱤᱨ ᱛᱮᱠᱤᱱ, ᱡᱟᱦᱟᱸ ᱞᱮᱠᱟ ᱥᱟᱱᱛᱟᱲᱤ ᱛᱮ ᱢᱤᱫᱴᱟᱝ ᱵᱷᱟᱹᱜᱤ ᱞᱮᱠᱪᱚᱨ ᱠᱟᱱ ᱠᱷᱟᱹᱛᱤᱨ ᱛᱮ ᱢᱟᱹᱱ ᱥᱤᱨᱯᱟᱹ ᱠᱤᱱ ᱧᱟᱢ ᱠᱮᱜᱼᱟ᱾ ᱟᱜᱟᱢ ᱫᱟᱨᱟᱢ ᱫᱤᱱ ᱨᱮ ᱥᱟᱱᱟᱢ ᱧᱮᱧᱮᱞᱤᱭᱟᱹ ᱠᱚ ᱡᱟᱦᱟᱸ ᱞᱮᱠᱟ ᱵᱚᱱ ᱧᱮᱞᱮᱜᱼᱟ, ᱥᱟᱱᱛᱟᱲᱤ ᱯᱟᱹᱨᱥᱤ ᱛᱮ ᱞᱟᱦᱟᱜ ᱞᱟᱹᱜᱤᱫ ᱛᱮ ᱡᱟᱦᱟᱸ ᱛᱤᱱᱟᱹᱜ ᱢᱟᱹᱭ ᱵᱟᱹᱵᱩ ᱠᱚᱵᱚᱱ ᱩᱭᱦᱟᱹᱨᱮᱜᱼᱟ, ᱮᱱᱠᱷᱟᱱ ᱡᱟᱦᱟᱸ ᱨᱮ ᱥᱤᱫᱷᱟᱹ ᱞᱮ ᱧᱮᱞ ᱦᱚᱪᱚᱭᱮᱫ ᱯᱮᱭᱟ, ᱟᱯᱮ ᱠᱚᱦᱚᱸ ᱡᱩᱫᱤ ᱵᱟᱹᱭ ᱵᱟᱹᱭ ᱱᱚᱣᱟ ᱥᱟᱱᱛᱟᱲᱤ ᱰᱟᱦᱟᱨ ᱥᱮ ᱥᱟᱱᱛᱟᱲᱤ ᱯᱟᱹᱨᱥᱤ ᱨᱮᱱᱟᱝ ᱞᱟᱦᱟᱱᱛᱤ ᱞᱟᱹᱜᱤᱫ ᱛᱮ ᱟᱭᱢᱟ ᱟᱨ ᱥᱤᱞᱟᱵᱚᱥ ᱥᱟᱛᱟᱢ ᱞᱮᱠᱟᱛᱮ ᱵᱚᱱ ᱚᱞ ᱯᱟᱲᱦᱟᱜ ᱢᱟ, ᱟᱹᱠᱤᱞ ᱜᱮᱭᱟᱱ ᱛᱮᱵᱚᱱ ᱠᱮᱴᱮᱡᱚᱜᱼᱟ, ᱥᱟᱶ ᱥᱟᱶᱛᱮ ᱥᱮᱬᱟ ᱥᱮᱬᱟ ᱦᱩᱫᱟᱹ ᱨᱮᱦᱚᱸ ᱵᱚᱱ ᱥᱮᱴᱮᱨ ᱫᱟᱲᱮᱭᱟᱜᱼᱟ᱾ ᱟᱨ ᱟᱭᱢᱟ ᱞᱮᱠᱟᱱᱟᱜ ᱢᱟᱹᱱ ᱥᱤᱨᱯᱟᱹ ᱥᱚᱨᱠᱟᱨ ᱛᱟᱹᱨᱤ ᱠᱷᱚᱱ ᱟᱵᱚ ᱦᱚᱸᱵᱚᱱ ᱧᱟᱢ ᱫᱟᱲᱮᱭᱟᱜᱼᱟ᱾ ᱢᱟ ᱛᱮᱦᱮᱧᱟᱜ ᱠᱷᱟᱴᱚ ᱢᱟᱪᱷᱟ ᱜᱟᱞᱚᱪ ᱱᱚᱰᱮ ᱜᱮᱞᱤᱧ ᱛᱷᱩᱠᱟᱹᱢᱮᱫᱼᱟ᱾ ᱥᱟᱱᱟᱢ ᱠᱚ ᱡᱚᱦᱟᱨ᱾